ᱟᱠᱟᱥᱵᱟᱱᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ 456.6 ᱢᱤᱴᱟᱨ ᱨᱮ ᱮᱦᱚᱵ ᱮᱱᱟ ᱛᱮᱦᱮᱧᱟᱜ ᱥᱟᱱᱛᱟᱲᱤ ᱟᱠᱷᱲᱟ᱾ ᱛᱮᱦᱮᱧᱟᱜ ᱥᱟᱱᱛᱟᱲᱤ ᱟᱠᱷᱲᱟ ᱨᱮᱭᱟᱜ ᱮᱛᱚᱦᱚᱵ ᱨᱮᱫᱚ ᱟᱸᱡᱚᱢ ᱛᱟᱵᱚᱱ ᱯᱮ ᱠᱩᱱᱟᱹᱢᱤ ᱥᱚᱨᱮᱱ ᱟᱨ ᱥᱟᱶᱛᱮᱱ ᱠᱚᱣᱟᱜ ᱞᱟᱜᱽᱲᱮ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱨᱮᱫᱚ ᱠᱤᱱ ᱛᱟᱦᱮᱸ ᱠᱟᱱᱟ ᱠᱩᱱᱟᱹᱢᱤ ᱥᱚᱨᱮᱱ ᱟᱨ ᱥᱟᱫᱷᱩᱨᱤ ᱥᱚᱨᱮᱱ᱾ ᱟᱨ ᱢᱤᱫ ᱜᱷᱟᱹᱲᱤᱡ ᱛᱟᱭᱱᱚᱢ ᱠᱷᱚᱵᱚᱨ᱾ ᱟᱠᱟᱥᱵᱟᱱᱤ ᱠᱳᱞᱠᱟᱛᱟ, ᱠᱷᱚᱵᱚᱨ ᱯᱟᱲᱦᱟᱣ ᱤᱧ ᱥᱩᱠᱞᱟᱞ ᱦᱟᱸᱥᱫᱟ᱾ ᱠᱮᱱᱫᱨᱤᱭᱚ ᱟᱹᱫᱤᱵᱟᱹᱥᱤ ᱩᱛᱱᱟᱹᱣ ᱢᱚᱱᱛᱨᱤ ᱢᱟᱱᱚᱛᱟᱱ ᱡᱩᱭᱮᱞ ᱳᱨᱟᱸᱣ ᱫᱚ ᱛᱚᱯᱚᱥᱤᱞᱤ ᱡᱟᱹᱛᱤ ᱜᱟᱛᱟᱠ ᱨᱤᱱ ᱦᱚᱲ ᱠᱚ ᱢᱩᱫᱽᱨᱮ ᱚᱞᱚᱜ ᱯᱟᱲᱦᱟᱣ ᱵᱟᱲᱦᱟᱣ ᱞᱟᱹᱜᱤᱫ ᱛᱮ ᱟᱭᱢᱟ ᱞᱮᱠᱟᱱᱟᱜ ᱯᱟᱱᱛᱷᱟ ᱠᱚ ᱥᱟᱵ ᱟᱠᱟᱫᱼᱟ ᱢᱮᱱᱛᱮᱭ ᱞᱟᱹᱭ ᱟᱠᱟᱫᱼᱟ᱾ ᱫᱤᱥᱚᱢ ᱨᱮᱭᱟᱜ ᱚᱞᱚᱜ ᱯᱟᱲᱦᱟᱣ ᱤᱫᱤ ᱠᱟᱛᱮ ᱥᱟᱭᱠᱟᱲᱟ ᱦᱟᱹᱴᱤᱧ ᱫᱚ ᱮᱴᱟᱜ ᱠᱚ ᱠᱷᱚᱱ ᱟᱹᱫᱤᱵᱟᱹᱥᱤ ᱠᱚᱣᱟᱜ ᱠᱚᱢ ᱜᱮᱭᱟ ᱢᱮᱱᱛᱮ ᱢᱟᱱᱚᱛᱟᱱ ᱡᱩᱭᱮᱞ ᱳᱨᱟᱸᱣ ᱫᱚ ᱛᱮᱦᱮᱧ ᱞᱳᱠᱥᱚᱵᱷᱟ ᱨᱮ ᱢᱤᱫ ᱠᱩᱠᱞᱤ ᱨᱮᱭᱟᱜ ᱛᱮᱞᱟ ᱨᱮᱭ ᱞᱟᱹᱭ ᱠᱮᱫᱼᱟ᱾ ᱛᱚᱵᱮ ᱛᱤᱱᱤᱱ ᱥᱮᱨᱢᱟ ᱫᱷᱩᱨᱤᱭᱟᱹ ᱛᱚᱯᱚᱥᱤᱞᱤ ᱡᱟᱹᱛᱤ ᱜᱟᱛᱟᱠ ᱠᱚᱣᱟᱜ ᱥᱟᱠᱷᱚᱨᱚᱛᱟ ᱨᱮᱭᱟᱜ ᱥᱟᱭᱠᱟᱲᱟ ᱦᱟᱹᱴᱤᱧ ᱫᱚ ᱵᱟᱲᱦᱟᱣ ᱤᱫᱤᱜ ᱠᱟᱱᱟ ᱢᱮᱱᱛᱮ ᱩᱱᱤ ᱫᱚᱭ ᱞᱟᱹᱭ ᱛᱚᱨᱟ ᱟᱠᱟᱫᱼᱟ᱾ ᱠᱮᱱᱫᱨᱤᱭᱚ ᱥᱚᱨᱠᱟᱨ ᱫᱚ ᱚᱱᱞᱟᱭᱤᱱ ᱨᱮ ᱵᱮᱵᱟᱹᱲᱤᱡ ᱪᱤᱛᱟᱹᱨ ᱟᱨ ᱚᱞ ᱢᱮᱱᱮᱠ ᱯᱚᱨᱱᱳᱜᱨᱟᱯᱷᱤ ᱥᱚᱫᱚᱨ ᱵᱤᱨᱩᱫᱽ ᱨᱮ ᱟᱭᱢᱟ ᱞᱮᱠᱟᱱᱟᱜ ᱯᱟᱹᱲᱤ ᱠᱚ ᱦᱟᱛᱟᱣ ᱟᱠᱟᱫᱼᱟ᱾ ᱛᱮᱦᱮᱧ ᱞᱳᱠᱥᱚᱵᱷᱟ ᱨᱮ ᱢᱤᱫ ᱠᱩᱠᱞᱤ ᱨᱮᱭᱟᱜ ᱛᱮᱞᱟ ᱨᱮ ᱠᱮᱱᱫᱨᱤᱭᱚ ᱢᱚᱱᱛᱨᱤ ᱢᱟᱱᱚᱛᱟᱱ ᱚᱥᱥᱤᱱᱤ ᱵᱳᱭᱥᱱᱚᱵ ᱫᱚ ᱚᱱᱟᱭ ᱞᱟᱹᱭ ᱠᱮᱫᱼᱟ᱾ 2000 ᱥᱟᱹᱦᱤᱛ ᱨᱮᱭᱟᱜ ᱛᱚᱛᱛᱷᱚ ᱯᱨᱚᱡᱩᱠᱛᱤ ᱟᱹᱭᱤᱱ ᱨᱮ ᱚᱱᱞᱟᱭᱤᱱ ᱵᱮᱵᱟᱹᱲᱤᱡ ᱯᱚᱨᱱᱳᱜᱨᱟᱯᱷᱤ ᱩᱪᱷᱟᱹᱱ ᱥᱚᱫᱚᱨ ᱞᱟᱹᱜᱤᱫ ᱛᱮ ᱟᱹᱰᱤ ᱠᱚᱰᱨᱟ ᱥᱟᱥᱮᱛ ᱮᱢᱚᱜ ᱨᱮᱭᱟᱜ ᱵᱚᱱᱫᱮᱡ ᱢᱮᱱᱟᱜᱼᱟ ᱢᱮᱱᱛᱮ ᱢᱟᱱᱚᱛᱟᱱ ᱢᱚᱱᱛᱨᱤ ᱫᱚᱭ ᱞᱟᱹᱭ ᱟᱠᱟᱫᱼᱟ᱾ ᱠᱟᱹᱴᱤᱡ ᱜᱤᱫᱽᱨᱟᱹ ᱠᱚ ᱵᱮᱵᱷᱟᱨ ᱠᱟᱛᱮ ᱯᱚᱨᱱᱳᱜᱨᱟᱯᱷᱤ ᱩᱪᱷᱟᱹᱱ ᱥᱚᱫᱚᱨ ᱞᱮᱱᱠᱷᱟᱱ ᱦᱚᱸ ᱟᱹᱰᱤ ᱠᱚᱰᱨᱟ ᱥᱟᱥᱮᱛ ᱨᱮᱭᱟᱜ ᱵᱮᱵᱚᱥᱛᱟ ᱢᱮᱱᱟᱜᱼᱟ᱾ ᱥᱟᱶᱛᱮ ᱥᱳᱥᱟᱞ ᱢᱤᱰᱤᱭᱟ ᱨᱮ ᱚᱱᱠᱟᱱ ᱞᱟᱹᱞᱤᱥ ᱧᱟᱢ ᱛᱟᱭᱚᱢ 24 ᱴᱟᱲᱟᱝ ᱵᱷᱤᱛᱨᱤ ᱨᱮ ᱵᱮᱵᱟᱹᱲᱤᱡ ᱪᱤᱛᱟᱹᱨ ᱟᱨ ᱚᱞ ᱠᱚ ᱟᱥᱚᱠᱟᱭᱛᱮ ᱚᱪᱚᱜ ᱜᱤᱰᱤ ᱦᱩᱭᱩᱜᱼᱟ ᱢᱮᱱᱛᱮ ᱦᱚᱸ ᱢᱟᱱᱚᱛᱟᱱ ᱢᱚᱱᱛᱨᱤ ᱫᱚᱭ ᱞᱟᱹᱭ ᱛᱚᱨᱟ ᱟᱠᱟᱫᱼᱟ᱾ ᱢᱩᱠᱷᱭᱚᱢᱚᱱᱛᱨᱤ ᱢᱟᱱᱚᱛᱤᱭᱟᱹ ᱢᱚᱢᱚᱛᱟ ᱵᱮᱱᱟᱨᱡᱤ ᱫᱚ ᱟᱡᱟᱜ ᱞᱚᱱᱰᱚᱱ ᱥᱟᱸᱜᱷᱟᱨ ᱢᱟᱲᱟᱝ ᱟᱭᱢᱟ ᱞᱮᱠᱟᱱᱟᱜ ᱵᱟᱹᱲᱤᱡ ᱠᱟᱛᱷᱟ ᱟᱨ ᱡᱟᱸᱜᱮ ᱫᱟᱨᱟᱢ ᱨᱮᱭᱟᱜ ᱠᱩᱨᱩᱢᱩᱴᱩ ᱦᱩᱭᱩᱜ ᱠᱟᱱᱟ ᱢᱮᱱᱛᱮᱭ ᱞᱟᱹᱭ ᱟᱠᱟᱫᱼᱟ᱾ ᱛᱮᱦᱮᱧ ᱱᱚᱵᱟᱱᱱᱚ ᱨᱮ ᱠᱷᱚᱵᱚᱨᱤᱭᱟᱹ ᱠᱚ ᱥᱟᱞᱟᱜ ᱨᱚᱯᱚᱲ ᱜᱟᱞᱢᱟᱨᱟᱣ ᱨᱮ ᱩᱱᱤ ᱚᱱᱟ ᱠᱟᱛᱷᱟᱭ ᱞᱟᱹᱭ ᱠᱟᱜᱼᱟ᱾ ᱞᱟᱹᱭ ᱛᱚᱨᱟ ᱜᱟᱱᱚᱜᱼᱟ ᱡᱮ ᱢᱮᱭᱟᱝ ᱦᱤᱞᱳᱜ ᱩᱱᱤ ᱫᱚ ᱞᱚᱱᱰᱚᱱᱮ ᱢᱚᱦᱰᱟᱜᱼᱟ᱾ 24 ᱢᱟᱨᱪ ᱠᱷᱚᱱ 27 ᱢᱟᱨᱪ ᱫᱷᱟᱹᱵᱤᱡ ᱚᱸᱰᱮ ᱩᱱᱤᱭᱟᱜ ᱟᱭᱢᱟ ᱞᱮᱠᱟᱱᱟᱜ ᱠᱟᱹᱢᱤᱦᱚᱨᱟ ᱢᱮᱱᱟᱜ ᱛᱟᱭᱟ ᱢᱮᱱᱛᱮ ᱵᱟᱰᱟᱭ ᱟᱠᱟᱱᱟ᱾ ᱥᱚᱱᱫᱮᱥᱠᱷᱟᱞᱤ ᱮᱞᱟᱠᱟ ᱨᱮᱭᱟᱜ ᱜᱨᱟᱢᱤᱱ ᱦᱟᱥᱯᱟᱛᱟᱞ ᱠᱚ ᱩᱛᱱᱟᱹᱣ ᱫᱤᱥᱟᱹ ᱯᱚᱪᱷᱤᱢ ᱵᱟᱝᱞᱟ ᱯᱚᱱᱚᱛ ᱥᱚᱨᱠᱟᱨ ᱫᱚ ᱟᱹᱰᱤ ᱰᱷᱮᱨ ᱠᱟᱹᱣᱰᱤ ᱠᱚ ᱵᱟᱠᱷᱨᱟ ᱠᱮᱫᱼᱟ᱾ 8 ᱠᱳᱴᱤ ᱴᱟᱠᱟ ᱦᱮᱸᱥᱟᱭ ᱠᱟᱛᱮ ᱢᱩᱠᱷᱭᱚᱢᱚᱱᱛᱨᱤ ᱢᱟᱱᱚᱛᱤᱭᱟᱹ ᱢᱚᱢᱚᱛᱟ ᱵᱮᱱᱟᱨᱡᱤ ᱫᱚ ᱥᱚᱱᱫᱮᱥᱠᱷᱟᱞᱤ ᱨᱤᱱᱤᱡ ᱮᱢᱮᱞᱮ ᱢᱟᱱᱚᱛᱟᱱ ᱥᱩᱠᱩᱢᱟᱨ ᱢᱟᱦᱟᱛᱚ ᱴᱷᱮᱱ ᱪᱤᱴᱷᱤᱭ ᱵᱷᱮᱡᱟ ᱠᱮᱫᱼᱟ᱾ ᱜᱨᱟᱢᱤᱱ ᱦᱟᱥᱯᱟᱛᱟᱞ ᱠᱚ ᱨᱮᱭᱟᱜ ᱩᱛᱱᱟᱹᱣ ᱨᱮ ᱚᱱᱟ ᱴᱟᱠᱟ ᱫᱚ ᱠᱷᱚᱨᱚᱪᱚᱜᱼᱟ᱾ ᱜᱨᱟᱢᱤᱱ ᱦᱟᱥᱯᱟᱛᱟᱞ ᱠᱚ ᱨᱮᱭᱟᱜ ᱵᱮᱰ ᱞᱮᱠᱷᱟ 30 ᱠᱷᱚᱱ ᱵᱟᱲᱦᱟᱣ ᱠᱟᱛᱮ 60 ᱜᱚᱴᱟᱝ ᱠᱚᱨᱟᱣ ᱦᱩᱭᱩᱜᱼᱟ᱾ ᱥᱚᱱᱫᱮᱥᱠᱷᱟᱞᱤ ᱨᱤᱱ ᱢᱟᱱᱣᱟ ᱠᱚᱴᱷᱮᱱ ᱟᱨᱦᱚᱸ ᱟᱹᱰᱤ ᱥᱚᱞᱦᱮ ᱛᱮ ᱦᱚᱲᱢᱚ ᱥᱟᱶᱟᱨ ᱯᱚᱨᱤᱥᱮᱵᱟ ᱥᱮᱴᱮᱨ ᱠᱟᱜ ᱜᱮ ᱢᱩᱲ ᱡᱚᱥ ᱠᱟᱱᱟ ᱢᱮᱱᱛᱮ ᱵᱟᱲᱟᱭ ᱦᱚᱪᱚ ᱦᱩᱭ ᱟᱠᱟᱱᱟ᱾ ᱯᱟᱨᱚᱢᱮᱱ ᱰᱤᱥᱮᱢᱵᱚᱨ ᱪᱟᱸᱫᱚ ᱥᱚᱱᱫᱮᱥᱠᱷᱟᱞᱤ ᱪᱟᱞᱟᱣ ᱠᱟᱛᱮ ᱚᱸᱰᱮᱱᱟᱜ ᱟᱭᱢᱟ ᱯᱟᱦᱴᱟ ᱩᱛᱱᱟᱹᱣ ᱤᱫᱤ ᱠᱟᱛᱮ ᱢᱟᱱᱚᱛᱤᱭᱟᱹ ᱢᱩᱠᱷᱭᱚᱢᱚᱱᱛᱨᱤ ᱫᱚᱭ ᱪᱷᱟᱹᱴᱭᱟᱹᱨ ᱞᱮᱫ ᱛᱟᱦᱮᱸᱫ᱾ ᱦᱟᱣᱲᱟ ᱜᱨᱟᱢᱤᱱ ᱡᱤᱞᱟ ᱯᱩᱞᱤᱥ ᱯᱟᱦᱴᱟ ᱠᱷᱚᱱ ᱟᱹᱭᱤᱱ ᱠᱟᱹᱱᱩᱱ ᱨᱩᱠᱷᱤᱭᱟᱹ ᱟᱨ ᱟᱪᱠᱟ ᱜᱮ ᱵᱟᱹᱲᱤᱡ ᱯᱚᱨᱤᱥᱛᱷᱤᱛᱤ ᱥᱤᱨᱡᱟᱹᱣ ᱞᱮᱱᱠᱷᱟᱱ ᱚᱱᱟ ᱢᱩᱠᱟᱹᱵᱤᱞᱟᱹ ᱞᱟᱹᱜᱤᱫ ᱛᱮ ᱠᱩᱭᱤᱠ ᱨᱮᱥᱯᱚᱱᱥ ᱴᱤᱢ, QRT, ᱠᱚ ᱵᱮᱨᱮᱫ ᱠᱮᱫᱼᱟ᱾ ᱠᱩᱭᱤᱠ ᱨᱮᱥᱯᱚᱱᱥ ᱴᱤᱢ ᱨᱤᱱ ᱥᱚᱦᱮᱫ ᱠᱚᱫᱚ ᱡᱟᱦᱟᱸ ᱞᱮᱠᱟᱱᱟᱜ ᱚᱵᱚᱥᱛᱟ ᱢᱩᱠᱟᱹᱵᱤᱞᱟᱹ ᱞᱟᱹᱜᱤᱫ ᱟᱹᱰᱤ ᱱᱟᱦᱟᱜ ᱜᱚᱲᱚᱱ ᱦᱟᱹᱛᱭᱟᱹᱨ ᱟᱨ ᱴᱮᱠᱱᱳᱞᱚᱡᱤ ᱠᱚ ᱵᱮᱵᱚᱦᱟᱨ ᱫᱟᱲᱮᱭᱟᱜᱼᱟ᱾ ᱚᱱᱟ ᱠᱷᱟᱹᱛᱤᱨ ᱛᱮ ᱡᱤᱣᱤ ᱟᱨ ᱵᱤᱥᱚᱭ ᱥᱚᱢᱯᱚᱛᱛᱤ ᱠᱚ ᱴᱮᱠᱟᱣ ᱫᱟᱨᱟᱢ ᱨᱮ ᱫᱩᱜ ᱫᱟᱨᱟᱢ ᱨᱮ ᱵᱮᱵᱚᱥᱛᱟ ᱫᱚ ᱟᱨᱦᱚᱸ ᱡᱳᱨᱫᱟᱨᱚᱜᱼᱟ ᱢᱮᱱᱛᱮ ᱢᱚᱱᱮᱜ ᱠᱟᱱᱟ᱾ ᱯᱩᱨᱩᱞᱤᱭᱟ ᱥᱴᱮᱥᱚᱱ ᱨᱮ ᱤᱱᱴᱟᱨᱞᱚᱠᱤᱝ ᱨᱮᱭᱟᱜ ᱠᱟᱹᱢᱤ ᱠᱷᱟᱹᱛᱤᱨ ᱛᱮᱦᱮᱧ ᱠᱷᱚᱱ ᱫᱟᱨᱟᱭ ᱠᱟᱱ ᱧᱩᱦᱩᱢ ᱢᱟᱦᱟ ᱢᱮᱱᱮᱠ ᱥᱚᱱᱤᱵᱟᱨ ᱫᱷᱟᱹᱵᱤᱡ ᱛᱤᱱᱤᱱ ᱜᱟᱱ ᱨᱮᱞ ᱜᱟᱹᱰᱤ ᱫᱚ ᱵᱟᱹᱛᱤᱞ ᱦᱩᱭ ᱟᱠᱟᱱᱟ᱾ ᱛᱤᱱᱤᱱ ᱜᱟᱱ ᱨᱮᱞ ᱜᱟᱹᱰᱤ ᱠᱚᱫᱚ ᱮᱴᱟᱜ ᱞᱟᱭᱤᱱ ᱛᱮ ᱟᱹᱪᱩᱨ ᱦᱩᱭ ᱟᱠᱟᱱᱟ ᱟᱨ ᱛᱤᱱᱤᱱ ᱴᱨᱮᱱ ᱠᱚᱣᱟᱜ ᱪᱟᱪᱟᱞᱟᱣ ᱦᱚᱨ ᱫᱚ ᱠᱷᱟᱴᱚ ᱢᱟᱪᱷᱟ ᱦᱩᱭ ᱟᱠᱟᱱᱟ᱾ ᱯᱮ ᱢᱟᱦᱟ ᱜᱮ ᱟᱫᱽᱨᱟ ᱵᱚᱨᱠᱷᱟ ᱠᱷᱚᱱ ᱢᱮᱢᱩ ᱜᱟᱹᱰᱤ ᱫᱚ ᱵᱟᱝ ᱦᱮᱡ ᱥᱮᱱᱚᱜᱼᱟ᱾ ᱴᱟᱴᱟ ᱦᱟᱛᱤᱭᱟ ᱮᱠᱥᱯᱨᱮᱥ ᱨᱮᱞ ᱜᱟᱹᱰᱤ ᱦᱚᱸ ᱯᱩᱨᱩᱞᱤᱭᱟ ᱵᱚᱫᱚᱞ ᱛᱮ ᱜᱩᱱᱰᱟ ᱵᱤᱦᱟᱨ ᱥᱮᱫ ᱛᱮ ᱟᱹᱪᱩᱨ ᱠᱟᱛᱮ ᱪᱟᱞᱟᱜᱼᱟ᱾ ᱛᱮᱦᱮᱧ ᱟᱨ ᱜᱟᱯᱟ ᱡᱷᱟᱲᱜᱨᱟᱢ ᱫᱷᱟᱱᱵᱟᱫᱽ ᱢᱮᱢᱩ ᱮᱠᱥᱯᱨᱮᱥ ᱴᱨᱮᱱ ᱫᱚ ᱵᱟᱹᱛᱤᱞ ᱛᱟᱦᱮᱱ ᱠᱟᱱᱟ᱾ ᱥᱟᱸᱛᱨᱟᱜᱟᱪᱷᱤ ᱯᱩᱨᱩᱞᱤᱭᱟ ᱨᱩᱯᱚᱥᱤ ᱵᱟᱝᱞᱟ ᱮᱠᱥᱯᱨᱮᱥ ᱟᱨ ᱠᱷᱚᱲᱚᱜᱽᱯᱩᱨ ᱨᱟᱸᱪᱤ ᱮᱠᱥᱯᱨᱮᱥ ᱫᱚ ᱟᱫᱽᱨᱟ ᱥᱴᱮᱥᱚᱱ ᱫᱷᱟᱹᱵᱤᱡ ᱜᱮ ᱪᱟᱞᱟᱜᱼᱟ ᱢᱮᱱᱛᱮ ᱞᱟᱹᱭ ᱟᱠᱟᱱᱟ᱾ 4 ᱥᱮᱨᱢᱟ ᱨᱮᱭᱟᱜ ᱰᱤᱜᱽᱨᱤ ᱠᱳᱨᱥ ᱵᱟᱹᱛᱤᱞ, ᱪᱷᱟᱛᱨᱚ ᱥᱚᱝᱥᱚᱫ ᱵᱟᱪᱷᱱᱟᱣ ᱜᱷᱟᱞᱚᱜ ᱟᱭᱢᱟ ᱫᱟᱹᱵᱤ ᱟᱛᱮ ᱦᱚᱞᱟᱱᱚᱜ ᱠᱚᱭᱮ ᱜᱟᱛᱟᱠ ᱜᱚᱱᱚᱴᱷᱚᱱ AIDSO ᱫᱚ ᱯᱩᱨᱩᱞᱤᱭᱟ ᱨᱮᱭᱟᱜ ᱥᱤᱫᱩ ᱠᱟᱹᱱᱦᱩ ᱵᱤᱨᱥᱟ ᱡᱮᱜᱮᱛ ᱵᱤᱨᱫᱟᱹᱜᱟᱲ ᱨᱮᱭᱟᱜ ᱢᱩᱲ ᱜᱮᱴ ᱵᱟᱦᱨᱮ ᱨᱮᱠᱚ ᱟᱠᱚᱣᱟᱜ ᱵᱤᱠᱠᱷᱳᱵᱷ ᱠᱚ ᱥᱚᱫᱚᱨ ᱠᱮᱫᱼᱟ᱾ ᱡᱮᱜᱮᱛ ᱵᱤᱨᱫᱟᱹᱜᱟᱲ ᱨᱤᱱ ᱜᱟᱹᱞᱤᱢ ᱴᱷᱮᱱ ᱩᱱᱠᱩ ᱫᱚ ᱢᱤᱫᱴᱟᱝ ᱢᱮᱢᱳᱨᱮᱱᱰᱟᱢ ᱦᱚᱸᱠᱚ ᱡᱚᱢᱟ ᱟᱠᱟᱫᱼᱟ᱾ ᱫᱟᱹᱵᱤ ᱠᱚ ᱵᱟᱝ ᱯᱩᱨᱟᱹᱣ ᱞᱮᱱᱠᱷᱟᱱ ᱫᱟᱨᱟᱭ ᱠᱟᱱ ᱢᱟᱦᱟ ᱨᱮ ᱟᱨᱦᱚᱸ ᱢᱟᱨᱟᱝ ᱦᱩᱞᱥᱟᱹᱭ ᱞᱟᱲᱟᱣᱱᱟ ᱨᱮᱠᱚ ᱟᱬᱜᱚᱱᱟ ᱢᱮᱱᱛᱮ ᱦᱚᱸ ᱡᱩᱣᱟᱹᱱ ᱜᱟᱶᱛᱟ AIDSO ᱫᱚ ᱦᱩᱸᱥᱤᱭᱟᱹᱨᱤ ᱠᱚ ᱮᱢ ᱠᱮᱫᱼᱟ᱾ ᱡᱷᱟᱲᱜᱨᱟᱢ ᱡᱤᱞᱟᱹ ᱢᱟᱱᱤᱠᱯᱟᱲᱟ ᱨᱮᱧᱡᱽ ᱠᱩᱥᱩᱢᱜᱷᱟᱴᱤ ᱵᱤᱴ ᱨᱮᱭᱟᱜ ᱞᱟᱣᱲᱤᱭᱟ ᱫᱟᱢ ᱟᱹᱛᱩ ᱨᱮ ᱦᱚᱞᱟᱱᱚᱜ ᱧᱤᱫᱟᱹ ᱢᱤᱫᱴᱟᱝ ᱜᱚᱲᱟ ᱨᱮ ᱵᱤᱨ ᱦᱟᱹᱛᱤ ᱡᱟᱨᱯᱟ ᱛᱮ ᱢᱤᱫᱴᱟᱝ ᱰᱟᱝᱨᱤ ᱟᱨ ᱵᱟᱨᱭᱟ ᱢᱤᱦᱩ ᱠᱤᱱ ᱜᱚᱡ ᱟᱠᱟᱱᱟ᱾ ᱜᱚᱲᱟ ᱨᱮᱠᱚ ᱛᱟᱦᱮᱸ ᱠᱟᱱ ᱟᱨᱦᱚᱸ ᱛᱤᱱᱤᱱ ᱜᱟᱱ ᱰᱟᱝᱨᱤ ᱟᱨ ᱢᱤᱦᱩ ᱠᱚᱠᱚ ᱜᱷᱟᱹᱞ ᱟᱠᱟᱱᱟ᱾ ᱮᱞᱟᱠᱟ ᱨᱮ ᱠᱮᱨᱢᱮ ᱵᱟᱲᱦᱟᱣ ᱠᱟᱱ ᱵᱤᱨ ᱦᱟᱹᱛᱤ ᱠᱚᱣᱟᱜ ᱡᱟᱨᱯᱟ ᱜᱷᱚᱴᱚᱱ ᱨᱮ ᱢᱟᱹᱱᱢᱤ ᱠᱚ ᱵᱚᱛᱚᱨ ᱨᱮ ᱢᱮᱱᱟᱜ ᱠᱚᱣᱟ᱾ ᱮᱞᱟᱠᱟ ᱨᱮᱭᱟᱜ ᱠᱷᱚᱭ ᱠᱷᱚᱛᱤ ᱦᱚᱸ ᱵᱟᱲᱦᱟᱣ ᱠᱟᱱᱟ᱾ ᱵᱤᱨ ᱦᱟᱹᱛᱤ ᱠᱚᱣᱟᱜ ᱡᱟᱨᱯᱟ ᱥᱟᱢᱲᱟᱣ ᱨᱮ ᱩᱨᱱᱤ ᱰᱤᱯᱟᱨᱴ ᱫᱚ ᱡᱚᱛᱷᱟᱛ ᱥᱟᱺᱦᱤᱡ ᱵᱟᱝ ᱠᱚ ᱢᱮᱫ ᱞᱩᱛᱩᱨᱟᱜ ᱠᱟᱱᱟ ᱢᱮᱱᱛᱮ ᱮᱞᱟᱠᱟ ᱨᱤᱱ ᱦᱚᱲ ᱠᱚᱠᱚ ᱞᱟᱹᱞᱤᱥᱮᱜᱼᱟ᱾ ᱯᱚᱪᱷᱤᱢ ᱢᱮᱫᱤᱱᱯᱩᱨ ᱡᱤᱞᱟ ᱜᱚᱲᱵᱮᱛᱟ ᱨᱮᱭᱟᱜ ᱫᱷᱚᱵᱚᱱᱤ ᱵᱤᱨ ᱨᱮ ᱥᱮᱸᱜᱮᱞ ᱡᱩᱲᱤ ᱠᱷᱟᱹᱛᱤᱨ ᱡᱤᱵᱽᱼᱡᱤᱭᱟᱹᱞᱤ ᱠᱚᱣᱟᱜ ᱠᱷᱚᱛᱤ ᱦᱩᱭᱩᱜᱼᱟ ᱢᱮᱱᱛᱮ ᱞᱟᱭᱚᱝ ᱢᱮᱱᱮᱠ ᱯᱚᱨᱤᱵᱮᱥ ᱯᱨᱮᱢᱤ ᱠᱚᱠᱚ ᱵᱚᱛᱚᱨᱚᱜ ᱠᱟᱱᱟ᱾ ᱚᱠᱟ ᱞᱮᱠᱟᱨᱮ ᱚᱱᱟ ᱵᱤᱨ ᱨᱮ ᱥᱮᱸᱜᱮᱞ ᱞᱟᱜᱟᱣ ᱮᱱᱟ, ᱚᱱᱟ ᱛᱩᱱᱠᱷᱤ ᱛᱚᱞᱟᱥ ᱠᱟᱛᱮ ᱧᱮᱞ ᱦᱩᱭᱩᱜ ᱠᱟᱱᱟ᱾ ᱛᱚᱵᱮ ᱚᱱᱟ ᱥᱮᱸᱜᱮᱞ ᱡᱩᱲᱤ ᱜᱷᱚᱴᱚᱱ ᱨᱮ ᱡᱤᱵᱽᱼᱡᱤᱭᱟᱹᱞᱤ ᱠᱚ ᱥᱟᱶᱛᱮ ᱫᱟᱨᱮ ᱱᱟᱹᱲᱤ ᱠᱚ ᱨᱮᱭᱟᱜ ᱟᱭᱢᱟ ᱠᱷᱚᱛᱤ ᱦᱩᱭ ᱟᱠᱟᱱᱟ ᱢᱮᱱᱛᱮ ᱢᱚᱱᱮᱜ ᱠᱟᱱᱟ᱾ ᱥᱮᱸᱜᱮᱞ ᱤᱬᱤᱡ ᱥᱟᱶ ᱥᱟᱶᱛᱮ ᱮᱞᱟᱠᱟ ᱨᱤᱱ ᱢᱟᱱᱣᱟ ᱠᱚ ᱪᱮᱸᱜᱷᱟ ᱠᱚ ᱨᱮᱭᱟᱜ ᱠᱟᱹᱢᱤ ᱦᱚᱸ ᱛᱚᱸᱜᱮ ᱢᱮᱱᱟᱜᱼᱟ᱾ ᱱᱟᱣᱟ ᱫᱤᱞᱞᱤ ᱨᱮᱭᱟᱜ ᱤᱱᱫᱤᱨᱟ ᱜᱟᱱᱫᱷᱤ ᱥᱴᱮᱰᱤᱭᱟᱢ ᱨᱮ ᱛᱮᱦᱮᱧ ᱫᱚᱥᱟᱨ ᱛᱷᱚᱠ ᱠᱷᱮᱞᱳ ᱤᱱᱰᱤᱭᱟ ᱯᱮᱨᱟ ᱜᱮᱢᱥ ᱨᱮᱭᱟᱜ ᱩᱰᱟᱹᱣ ᱥᱟᱹᱜᱩᱱ ᱦᱩᱭᱱᱟ᱾ ᱠᱮᱱᱫᱨᱤᱭᱚ ᱡᱩᱣᱟᱹᱱ ᱟᱨ ᱠᱷᱮᱞᱳᱰ ᱰᱤᱯᱟᱨᱴ ᱢᱚᱱᱛᱨᱤ ᱢᱟᱱᱚᱛᱟᱱ ᱰᱚᱠᱴᱚᱨ ᱢᱚᱱᱥᱩᱠᱷ ᱢᱟᱱᱰᱚᱵᱤᱭᱟ ᱫᱚ ᱚᱱᱟᱭ ᱩᱰᱟᱹᱣ ᱥᱟᱹᱜᱩᱱ ᱠᱮᱫᱼᱟ᱾ ᱛᱩᱨᱩᱭ ᱜᱚᱴᱟᱝ ᱵᱤᱵᱷᱟᱜᱽ ᱨᱮ 1300 ᱠᱷᱚᱱ ᱦᱚᱸ ᱰᱷᱮᱨ ᱨᱩᱫᱤ ᱵᱚᱨᱚᱡ ᱠᱷᱮᱞᱳᱰᱤᱭᱟᱹ ᱠᱚ ᱚᱱᱟ ᱠᱷᱮᱞᱳ ᱤᱱᱰᱤᱭᱟ ᱯᱮᱨᱟ ᱜᱮᱢᱥ ᱨᱮᱠᱚ ᱥᱮᱞᱮᱫᱚᱜ ᱠᱟᱱᱟ᱾ ᱫᱩᱨᱚᱫᱚᱨᱥᱚᱱ ᱨᱮ ᱚᱱᱟ ᱦᱮᱯᱨᱟᱣ ᱨᱮᱭᱟᱜ ᱠᱷᱮᱞᱳᱰ ᱠᱚᱫᱚ ᱥᱤᱫᱷᱟᱹ ᱩᱪᱷᱟᱹᱱ ᱥᱚᱫᱚᱨᱚᱜᱼᱟ᱾ ᱵᱷᱟᱨᱚᱛ ᱨᱮᱭᱟᱜ ᱠᱨᱤᱠᱮᱴ ᱠᱚᱱᱴᱨᱳᱞ ᱵᱳᱨᱰ, BCCI, ᱫᱚ ᱦᱟᱞᱮ ᱜᱮ ᱦᱩᱭᱮᱱ ICC champions trophy 2025 ᱡᱤᱛᱠᱟᱹᱨ ᱮᱱ ᱠᱷᱟᱹᱛᱤᱨ ᱵᱷᱟᱨᱚᱛᱤᱭᱚ ᱠᱨᱤᱠᱮᱴ ᱫᱚᱞ ᱞᱟᱹᱜᱤᱫ ᱛᱮ 58 ᱠᱳᱴᱤ ᱴᱟᱠᱟ ᱞᱚᱜᱚᱫ ᱠᱟᱹᱣᱰᱤ ᱥᱤᱨᱯᱟᱹ ᱮᱢ ᱨᱮᱭᱟᱜ ᱠᱟᱛᱷᱟ ᱠᱚ ᱪᱷᱟᱹᱴᱭᱟᱹᱨ ᱟᱠᱟᱫᱟ᱾ ᱫᱚᱞ ᱨᱤᱱ ᱠᱷᱮᱞᱳᱰᱤᱭᱟᱹ, ᱠᱳᱪ, ᱥᱟᱯᱳᱨᱴᱤᱝ ᱥᱴᱟᱯ ᱟᱨ ᱵᱷᱟᱨᱚᱛᱤᱭᱚ ᱠᱨᱤᱠᱮᱴ ᱫᱚᱞ ᱵᱟᱪᱷᱟᱣ ᱞᱟᱹᱜᱤᱫ ᱛᱮ ᱢᱮᱱᱟᱜ ᱠᱚ ᱥᱚᱦᱮᱫ ᱠᱚ ᱚᱱᱟ ᱠᱟᱹᱣᱰᱤ ᱥᱤᱨᱯᱟᱹ ᱮᱢ ᱦᱩᱭᱩᱜᱼᱟ ᱢᱮᱱᱛᱮ BCCI ᱯᱟᱦᱴᱟ ᱠᱷᱚᱱ ᱞᱟᱹᱭ ᱟᱠᱟᱱᱟ᱾ ᱞᱟᱹᱭ ᱛᱚᱨᱟ ᱜᱟᱱᱚᱜᱼᱟ ᱡᱮ ᱛᱚᱸᱜᱮ ᱢᱟᱨᱪ ᱪᱟᱸᱫᱚ ᱨᱮᱭᱟᱜ ᱯᱟᱨᱚᱢᱮᱱ 9 ᱢᱟᱹᱦᱤᱛ ᱥᱤᱸᱜᱮ ᱢᱟᱦᱟ ᱦᱤᱞᱚᱜ ᱫᱩᱵᱟᱭ ᱨᱮ ᱦᱩᱭᱮᱱ ᱯᱷᱟᱭᱱᱟᱞ ᱠᱷᱮᱞᱳᱰ ᱨᱮ ᱵᱷᱟᱨᱚᱛ ᱫᱚ ᱱᱤᱣᱡᱤᱞᱮᱱᱰ ᱵᱤᱨᱩᱫᱽ ᱨᱮ 4 ᱣᱤᱠᱮᱴ ᱛᱮ ᱡᱤᱛᱠᱟᱹᱨ ᱠᱟᱛᱮ ᱠᱚ ᱪᱟᱢᱯᱤᱭᱟᱱ ᱟᱠᱟᱱᱟ᱾ BCCI ᱯᱟᱦᱴᱟ ᱠᱷᱚᱱ ᱵᱷᱟᱨᱚᱛᱤᱭᱚ ᱠᱨᱤᱠᱮᱴ ᱫᱚᱞ ᱫᱚ ᱥᱟᱨᱦᱟᱣ ᱦᱚᱸᱠᱚ ᱥᱟᱨᱦᱟᱣ ᱟᱠᱟᱫ ᱠᱚᱣᱟ᱾ ᱛᱮᱦᱮᱧᱟᱜ ᱠᱷᱚᱵᱚᱨ ᱯᱟᱲᱦᱟᱣ ᱫᱚ ᱱᱚᱰᱮ ᱜᱮ ᱢᱩᱪᱟᱹᱫ ᱮᱱᱟ᱾ ᱟᱠᱷᱲᱟ ᱫᱚ ᱩᱪᱷᱟᱹᱱᱚᱜ ᱠᱟᱱᱟ ᱟᱠᱟᱥᱵᱟᱱᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ᱾ ᱱᱤᱛᱚᱜ ᱟᱸᱡᱚᱢ ᱛᱟᱵᱚᱱ ᱯᱮ ᱥᱟᱱᱛᱟᱲᱤ ᱥᱟᱶᱦᱮᱫ ᱨᱮᱱᱟᱜ ᱫᱷᱟᱨᱟᱵᱚᱨᱚᱱ, ᱱᱚᱣᱟ ᱥᱟᱛᱟᱢ ᱵᱟᱵᱚᱛ ᱛᱮ ᱜᱟᱞᱢᱟᱨᱟᱣ ᱨᱮᱭᱟᱜ ᱯᱳᱭᱞᱳ ᱦᱟᱹᱴᱤᱧ᱾ ᱱᱚᱣᱟ ᱨᱮᱫᱚ ᱠᱚ ᱥᱮᱞᱮᱫ ᱟᱠᱟᱱᱟ ᱞᱟᱞᱪᱟᱸᱫᱽ ᱥᱚᱨᱮᱱ, ᱢᱟᱞᱚᱛᱤ ᱦᱮᱢᱵᱽᱨᱚᱢ ᱟᱨ ᱥᱩᱛᱞᱟᱞ ᱥᱚᱨᱮᱱ᱾ ᱛᱮᱦᱮᱧ ᱥᱟᱱᱛᱟᱲᱤ ᱟᱠᱷᱲᱟ ᱨᱮ ᱱᱮᱣᱛᱟ ᱟᱠᱟᱫ ᱠᱤᱱᱟᱹ ᱵᱟᱨ ᱦᱚᱲ ᱢᱟᱹᱱᱟᱱ ᱯᱮᱲᱟ ᱠᱤᱱ᱾ ᱢᱤᱫ ᱦᱚᱲ ᱫᱚ ᱠᱟᱱᱟᱭ ᱢᱟᱱᱚᱛᱤᱭᱟᱹ ᱢᱟᱞᱚᱛᱤ ᱦᱮᱢᱵᱽᱨᱚᱢ᱾ ᱢᱟᱞᱚᱛᱤ ᱦᱮᱢᱵᱽᱨᱚᱢ ᱫᱚ ᱩᱪᱷᱟᱹᱱᱚᱜ ᱠᱟᱱ ᱵᱟᱰᱚᱦᱤ ᱯᱟᱛᱷᱟᱢ ᱨᱮᱱ ᱥᱟᱥᱟᱯᱲᱟᱣᱤᱡ ᱠᱟᱱᱟᱭ᱾ ᱟᱨ ᱩᱱᱤ ᱥᱟᱶᱛᱮ ᱥᱮᱴᱮᱨ ᱢᱮᱱᱟᱜ ᱟᱠᱟᱫᱮᱭᱟ ᱚᱱᱚᱞᱤᱭᱟᱹ ᱞᱟᱞᱪᱟᱸᱫᱽ ᱥᱚᱨᱮᱱ᱾ ᱞᱟᱞᱪᱟᱸᱫᱽ ᱥᱚᱨᱮᱱ ᱫᱚ ᱥᱟᱦᱤᱛᱭᱚ ᱮᱠᱟᱰᱮᱢᱤ ᱯᱟᱦᱴᱟ ᱥᱮᱫ ᱠᱷᱚᱱᱟᱜ ᱭᱩᱵᱟ ᱥᱤᱨᱯᱟᱹᱭ ᱦᱟᱢᱮᱴ ᱟᱠᱟᱫᱼᱟ᱾ ᱢᱟ ᱟᱵᱮᱱ ᱥᱮᱴᱮᱨ ᱟᱠᱟᱱ ᱵᱟᱱᱟ ᱦᱚᱲ ᱜᱮ ᱥᱟᱱᱛᱟᱲᱤ ᱟᱠᱷᱲᱟ ᱯᱟᱦᱴᱟ ᱥᱮᱫ ᱠᱷᱚᱱ ᱥᱟᱹᱜᱩᱱ ᱫᱟᱨᱟᱢ ᱥᱟᱶᱛᱮ ᱡᱚᱦᱟᱨ᱾ ᱡᱚᱦᱟᱨ ᱜᱮ᱾ ᱡᱚᱦᱟᱨ ᱜᱮ᱾ ᱛᱮᱦᱮᱧᱟᱜ ᱜᱟᱞᱢᱟᱨᱟᱣ ᱨᱮᱱᱟᱜ ᱥᱟᱛᱟᱢ ᱫᱚ ᱠᱟᱱᱟ ᱥᱟᱱᱛᱟᱲᱤ ᱥᱟᱶᱦᱮᱫ ᱨᱮᱱᱟᱜ ᱫᱷᱟᱨᱟ ᱫᱷᱚᱨᱚᱱ, Trends of Santali Literature᱾ ᱱᱚᱣᱟ ᱥᱟᱱᱛᱟᱲᱤ ᱥᱟᱶᱦᱮᱫ ᱨᱮᱱᱟᱜ ᱫᱷᱟᱨᱟ ᱫᱷᱚᱨᱚᱱ ᱵᱟᱵᱚᱫ ᱛᱮ ᱜᱟᱞᱢᱟᱨᱟᱣ ᱞᱮᱠᱷᱟᱱ ᱥᱟᱱᱛᱟᱲᱤ ᱥᱟᱶᱦᱮᱫ ᱨᱮᱱᱟᱜ ᱱᱟᱜᱟᱢ ᱥᱮᱫ ᱱᱟᱥᱮᱱᱟᱜ ᱠᱚᱭᱚᱜ ᱨᱩᱣᱟᱹᱲ ᱛᱮᱜᱮ ᱦᱩᱭᱩᱜᱼᱟ᱾ ᱢᱮᱱᱢᱟ ᱥᱟᱱᱛᱟᱲᱤ ᱥᱟᱶᱦᱮᱫ ᱮᱱᱟᱝ ᱚᱠᱟ ᱞᱮᱠᱟ ᱛᱟᱦᱮᱸ ᱠᱟᱱᱟ? ᱥᱟᱱᱛᱟᱲᱤ ᱥᱟᱶᱦᱮᱫ ᱨᱮᱱᱟᱜ ᱫᱷᱟᱨᱟ ᱮᱱᱟᱝ ᱚᱠᱟ ᱞᱮᱠᱟ ᱛᱟᱦᱮᱸ ᱠᱟᱱᱟ? ᱱᱤᱭᱟᱹ ᱵᱟᱵᱚᱫ ᱛᱮ ᱮᱛᱚᱦᱚᱵ ᱨᱮᱜᱮ ᱢᱟᱞᱚᱛᱤ ᱦᱮᱢᱵᱽᱨᱚᱢ, ᱱᱤᱭᱟᱹ ᱱᱟᱥᱮᱱᱟᱜ ᱠᱷᱟᱴᱚ ᱛᱮ ᱞᱟᱹᱭ ᱛᱟᱵᱚᱱ ᱢᱮ᱾ ᱟᱫᱚ ᱮᱱᱟᱝ ᱢᱮᱱᱮᱫ ᱫᱚ ᱢᱤᱥᱚᱱᱟᱨᱤ ᱠᱚ ᱠᱷᱚᱱ ᱮᱦᱚᱵ ᱠᱟᱛᱮ 30-40 ᱫᱚᱥᱚᱠ ᱫᱷᱟᱹᱵᱤᱡ ᱥᱮ 30 ᱫᱚᱥᱚᱠ ᱠᱷᱚᱱᱟᱜ 80 ᱫᱚᱥᱚᱠ ᱫᱷᱟᱹᱵᱤᱡ, ᱡᱩᱫᱤ ᱱᱚᱝᱠᱟ ᱵᱷᱟᱵᱛᱮ ᱟᱵᱚ ᱥᱟᱱᱛᱟᱲᱤ ᱥᱟᱶᱦᱮᱫ ᱨᱮᱱᱟᱜ ᱡᱩᱜᱽ ᱵᱚᱱ ᱦᱟᱹᱴᱤᱧᱟ, ᱛᱚᱵᱮ ᱧᱮᱞᱟᱵᱚᱱ ᱢᱤᱥᱚᱱᱟᱨᱤ ᱡᱩᱜᱽ ᱨᱮᱱᱟᱜ ᱥᱟᱱᱛᱟᱲᱤ ᱚᱱᱚᱬᱦᱮ ᱥᱟᱶᱦᱮᱫ ᱫᱚ ᱥᱮᱨᱮᱧ ᱨᱮᱜᱮ ᱛᱟᱦᱮᱸ ᱠᱟᱱᱟ ᱟᱨ ᱠᱟᱹᱦᱱᱤ ᱫᱚ ᱯᱷᱳᱠ ᱴᱮᱞ᱾ ᱛᱚᱵᱮ ᱱᱚᱣᱟ ᱥᱟᱶᱛᱮ ᱞᱟᱹᱭ ᱛᱚᱨᱟᱜᱼᱟ ᱡᱮ ᱥᱟᱱᱛᱟᱲᱤ ᱥᱮᱨᱮᱧ ᱨᱮ ᱟᱹᱰᱤ ᱛᱮᱫ ᱜᱮ ᱟᱯᱟᱞᱦᱮᱫ ᱟᱨ ᱵᱷᱮᱱᱛᱟ ᱢᱮᱱᱟᱜᱼᱟ ᱟᱨ ᱛᱟᱦᱮᱸ ᱠᱟᱱᱟ, ᱡᱟᱦᱟᱸ ᱫᱚ ᱚᱱᱚᱬᱦᱮ ᱨᱮᱱᱟᱜ ᱢᱤᱫᱴᱮᱱ ᱜᱩᱱ ᱢᱮᱱᱛᱮ ᱞᱮᱠᱷᱟᱜᱼᱟ᱾ ᱡᱮᱞᱮᱠᱟ, ᱵᱟᱹᱭᱦᱟᱹᱲ ᱢᱩᱫᱟᱹᱞᱤ ᱨᱮ ᱠᱩᱝᱠᱟᱹᱞ ᱢᱮᱱᱟᱭᱟ, ᱟᱢ ᱫᱚᱨᱮ ᱠᱩᱝᱠᱟᱹᱞ ᱪᱟᱠᱮᱢ ᱟᱹᱪᱩᱨᱟ, ᱜᱟᱛᱤᱧ ᱫᱚᱨᱮ ᱠᱩᱝᱠᱟᱹᱞ ᱵᱮᱱᱟᱣ ᱠᱟᱭ ᱢᱮ, ᱜᱟᱛᱤᱧ ᱫᱚᱨᱮ ᱠᱩᱝᱠᱟᱹᱞ ᱵᱮᱱᱟᱣ ᱠᱟᱭ ᱢᱮ᱾ 20 ᱥᱚᱛᱟᱵᱫᱤ ᱨᱮᱱᱟᱜ 30 ᱫᱚᱥᱚᱠ ᱠᱷᱚᱱ ᱫᱚ ᱥᱚᱪᱮᱛᱚᱱ ᱵᱷᱟᱵᱽᱛᱮ ᱥᱟᱶᱦᱮᱫ ᱪᱟᱨᱪᱟ ᱮᱦᱚᱵ ᱮᱱᱟ ᱥᱟᱱᱛᱟᱲ ᱚᱱᱚᱞᱤᱭᱟᱹ ᱠᱚᱣᱟᱜ, ᱢᱤᱥᱚᱱᱟᱨᱤ ᱠᱚᱣᱟᱜ ᱜᱚᱲᱚ ᱠᱚ ᱪᱷᱟᱲᱟ ᱥᱚᱛᱚᱱᱛᱨᱚ ᱵᱷᱟᱵᱽᱛᱮ, ᱡᱟᱦᱟᱸ ᱥᱟᱶᱦᱮᱫ ᱨᱮᱱᱟᱜ ᱥᱟᱛᱟᱢ ᱫᱚ ᱵᱟᱭᱵᱮᱞ ᱫᱚ ᱵᱟᱝ, ᱡᱟᱦᱟᱸ ᱫᱚ ᱥᱟᱶᱛᱟ ᱨᱮᱱᱟᱜ ᱨᱟᱭᱨᱤᱛ, ᱥᱮᱨᱣᱟ, ᱟᱹᱨᱤᱪᱟᱹᱞᱤ, ᱫᱷᱚᱨᱚᱢ ᱮᱢᱟᱱ ᱠᱚ᱾ ᱮᱱᱠᱷᱟᱱ ᱚᱱᱮ ᱩᱱ ᱠᱷᱚᱱᱟᱜ ᱜᱮ ᱫᱷᱚᱨᱚᱢ ᱨᱮᱱᱟᱜ ᱡᱟᱦᱟᱸ ᱜᱟᱱᱟᱰᱤ ᱛᱟᱦᱮᱸ ᱠᱟᱱ ᱫᱚ, ᱫᱷᱚᱨᱚᱢ ᱨᱮᱱᱟᱜ ᱜᱟᱱᱟᱰᱤ, ᱫᱷᱚᱨᱚᱢ ᱨᱮᱱᱟᱜ ᱡᱟᱦᱟᱸ ᱵᱮᱲ ᱵᱟᱠᱷᱳᱞ ᱛᱟᱦᱮᱸ ᱠᱟᱱ ᱫᱚ, ᱤᱱᱟᱹ ᱯᱟᱨᱚᱢ ᱠᱟᱛᱮᱫ ᱟᱫᱚ ᱢᱟᱲᱟᱝ ᱥᱮᱫ ᱞᱟᱦᱟ ᱤᱫᱤᱭᱮᱱᱟ, ᱥᱮ ᱪᱮᱫ ᱞᱮᱠᱟ? ᱦᱳᱭ, ᱢᱟᱲᱟᱝ ᱥᱮᱫ ᱞᱟᱦᱟ ᱤᱫᱤᱭᱮᱱᱟ᱾ ᱟᱪᱪᱷᱟ, ᱤᱱᱟᱹ ᱛᱟᱭᱚᱢ? ᱤᱱᱟᱹ ᱛᱟᱭᱚᱢ ᱩᱱ ᱚᱠᱛᱚ ᱢᱟ ᱟᱹᱰᱤ ᱫᱟᱢᱟᱱ ᱫᱟᱢᱟᱱ ᱚᱞ ᱠᱚ ᱥᱤᱨᱡᱚᱱ ᱮᱱᱟ, ᱥᱚᱝᱥᱟᱨ ᱯᱷᱮᱸᱫ, ᱵᱤᱫᱩ ᱪᱟᱸᱫᱟᱱ ᱞᱮᱠᱟᱱᱟᱜ ᱜᱟᱭᱟᱱ ᱠᱚ, ᱦᱮᱸ, ᱥᱮ ᱥᱟᱶᱛᱟ ᱟᱹᱨᱤ ᱜᱟᱭᱟᱱ ᱠᱚ᱾ ᱛᱚ ᱱᱚᱣᱟ ᱫᱚ ᱥᱟᱹᱨᱤ ᱠᱟᱱᱟ, ᱟᱫᱷᱩᱱᱤᱠᱚᱛᱟ ᱥᱮ ᱱᱟᱦᱟᱜ ᱨᱮᱱᱟᱜ ᱢᱟᱭᱤᱞ ᱯᱷᱚᱞᱚᱠ ᱫᱚᱭ ᱵᱤᱫ ᱞᱮᱫ ᱛᱟᱦᱮᱱᱟ ᱩᱱ ᱚᱠᱛᱚ ᱥᱟᱹᱫᱷᱩ ᱨᱟᱢᱪᱟᱸᱫᱽ ᱢᱩᱨᱢᱩ ᱜᱮ᱾ ᱚᱱᱚᱬᱦᱮ ᱨᱮ ᱟᱯᱟᱞᱦᱮᱫ ᱢᱟ ᱦᱮᱸᱜᱮ, ᱚᱞᱚᱝ, ᱪᱷᱟᱸᱫᱟ, ᱵᱤᱥᱮᱥ ᱠᱟᱭᱛᱮ ᱛᱨᱤᱯᱚᱫᱤ, ᱯᱚᱭᱟᱨ ᱥᱮ ᱮᱠᱟᱵᱚᱞᱤ, ᱱᱚᱣᱟ ᱠᱚᱫᱚ ᱚᱱᱚᱬᱦᱮ ᱨᱮ ᱩᱱᱤ ᱜᱮ ᱯᱳᱭᱞᱳᱭ ᱟᱹᱜᱩ ᱞᱮᱫᱟ᱾ ᱡᱮᱞᱮᱠᱟ ᱡᱩᱫᱤ ᱵᱚᱱ ᱧᱮᱞᱟ ᱟᱵᱚ, ᱢᱤᱫᱴᱮᱱ ᱛᱨᱤᱯᱚᱫᱤ ᱪᱷᱟᱸᱫᱟ ᱟᱭᱟᱜ ᱵᱷᱚᱨᱚᱢ ᱱᱟᱥᱟᱣ ᱚᱱᱚᱬᱦᱮ ᱨᱮ, ᱦᱚᱲ ᱠᱚᱝᱠᱟ ᱟᱵᱚᱱ ᱜᱮᱫᱚ, ᱪᱩᱦᱩᱲ ᱪᱩᱦᱩᱲ ᱮᱰᱮᱡ ᱨᱮᱫᱚ, ᱥᱤᱧ ᱧᱤᱫᱟᱹ ᱵᱚᱱ ᱛᱟᱦᱮᱱ ᱠᱟᱰᱟᱢ ᱠᱟᱰᱟᱢ᱾ ᱧᱩ ᱠᱮᱫᱟ ᱵᱚᱱ ᱯᱟᱹᱣᱨᱟᱹ ᱦᱟᱺᱰᱤ, ᱥᱮᱱᱮᱱ ᱮᱸᱫᱮ ᱯᱟᱛᱟ ᱴᱟᱺᱰᱤ, ᱥᱟᱱᱟᱢ ᱠᱟᱹᱢᱤ ᱥᱟᱶᱛᱮ ᱤᱫᱤ ᱛᱟᱵᱚᱱ᱾ ᱟᱨ ᱥᱟᱹᱫᱷᱩ ᱨᱟᱢᱪᱟᱸᱫᱽ ᱚᱱᱟ ᱚᱱᱩᱯᱨᱟᱥ ᱚᱱᱚᱬᱦᱮ ᱡᱟᱦᱟᱸ, ᱚᱱᱟ ᱢᱟᱛᱚ ᱡᱷᱚᱛᱚ ᱦᱚᱲᱟᱜ ᱢᱤᱫᱴᱟᱝ ᱧᱩᱢᱟᱱᱟᱜ, ᱡᱷᱚᱛᱚ ᱜᱮᱵᱚᱱ ᱵᱟᱲᱟᱭᱟ᱾ ᱫᱮ ᱫᱮᱞᱟ ᱫᱟᱹᱭ ᱫᱟᱫᱟ ᱫᱮᱵᱚ ᱫᱟᱬᱟ ᱫᱤᱲᱤ ᱫᱤᱲᱤ, ᱫᱤᱞ ᱫᱟᱲᱮ ᱫᱚᱲᱛᱮ ᱫᱮᱥ ᱫᱮᱵᱚᱱ ᱫᱚᱠᱷᱚᱞᱟ᱾ ᱦᱮᱸ, ᱤᱱᱟᱹ ᱛᱟᱭᱚᱢ ᱟᱨ ᱠᱟᱹᱴᱤᱡ ᱚᱠᱛᱚ ᱠᱚ ᱞᱟᱦᱟᱭᱮᱱᱟ, ᱯᱚᱞᱚᱢᱮᱱᱟ, ᱚᱞ ᱠᱚ ᱟᱨ ᱠᱟᱹᱴᱤᱡ ᱯᱟᱠᱚᱴ ᱮᱱᱟ᱾ ᱚᱱᱟ ᱫᱚ 40 ᱫᱚᱥᱚᱠ᱾ ᱜᱳᱨᱟᱪᱟᱸᱫᱽ ᱴᱩᱰᱩᱭ ᱚᱞ ᱠᱮᱫᱟ ᱪᱟᱸᱫᱽᱢᱟᱞᱟ, ᱢᱤᱫᱴᱮᱱ ᱠᱩᱲᱤᱧ ᱫᱩᱞᱟᱹᱲ ᱠᱮᱫᱮᱭᱟ, ᱵᱟᱠᱷᱨᱟ, ᱱᱚᱣᱟ ᱞᱮᱠᱟᱱᱟᱜ ᱚᱱᱚᱬᱦᱮ ᱯᱩᱛᱷᱤ ᱠᱚ᱾ ᱟᱭᱟᱜ ᱧᱩᱢᱟᱱᱟᱜ ᱢᱤᱫᱴᱮᱱ ᱚᱱᱚᱬᱦᱮ ᱡᱤᱭᱚᱱ ᱞᱟᱹᱣᱠᱟᱹ, ᱫᱷᱟᱹᱨᱛᱤ ᱡᱟᱞᱟᱯᱩᱨᱤ ᱱᱚᱣᱟ ᱰᱷᱤᱯ ᱠᱷᱚᱱ ᱯᱟᱨᱚᱢᱚᱜ ᱦᱩᱭᱩᱜ ᱛᱤᱧᱟ ᱡᱤᱭᱚᱱ ᱞᱟᱹᱣᱠᱟᱹ, ᱦᱟᱱᱟ ᱥᱟᱨᱮ ᱢᱚᱸᱡᱽ ᱜᱷᱟᱴ ᱛᱤᱥᱤᱧ ᱛᱤᱭᱳᱜᱽ, ᱛᱤᱥᱤᱧ ᱟᱣᱥᱟᱱᱚᱜ ᱵᱟᱝᱤᱧ ᱵᱟᱰᱟᱭ᱾ ᱱᱚᱣᱟ ᱫᱚ ᱚᱢᱤᱛᱨᱟᱠᱠᱷᱚᱨ ᱪᱷᱟᱸᱫᱟ ᱛᱮ ᱚᱞ ᱛᱟᱭ᱾ ᱯᱩᱥᱴᱟᱹᱣ ᱧᱮᱞᱚᱜ ᱠᱟᱱᱟ ᱚᱸᱰᱮ ᱞᱚᱨᱰ ᱴᱮᱱᱤᱥᱚᱱᱟᱜ ᱠᱨᱚᱥᱤᱝ ᱫᱟ ᱵᱟᱨ ᱨᱮᱱᱟᱜ ᱢᱤᱫᱴᱮᱱ ᱢᱤᱫᱴᱮᱱ ᱚᱨᱥᱚᱝ᱾ ᱚᱨᱥᱚᱝ ᱵᱚᱱ ᱧᱮᱞᱟ᱾ ᱦᱮᱸ, ᱟᱹᱰᱤ ᱱᱟᱯᱟᱭ ᱟᱸᱡᱚᱢᱚᱜ ᱠᱟᱱᱟ᱾ ᱛᱚ ᱤᱧ ᱫᱚ ᱮᱴᱟᱜ ᱨᱚᱠᱚᱢ ᱵᱷᱟᱵᱽ ᱛᱮᱜᱮᱧ ᱩᱭᱦᱟᱹᱨᱟ᱾ ᱟᱪᱪᱷᱟ, ᱞᱟᱞᱪᱟᱸᱫᱽ, ᱢᱟ ᱞᱟᱹᱭ ᱢᱮ, ᱟᱢᱟᱜ ᱪᱮᱫ ᱞᱮᱠᱟ ᱩᱭᱦᱟᱹᱨ ᱛᱟᱢ? ᱦᱮᱸ, ᱡᱮ ᱱᱚᱜᱼᱚᱭ ᱥᱟᱱᱛᱟᱲᱤ ᱥᱟᱦᱤᱛᱛᱚ ᱨᱮᱱᱟᱜ ᱱᱚᱜᱼᱚ ᱱᱟ ᱯᱚᱨᱵᱚ ᱦᱟᱹᱴᱤᱧ ᱠᱚ, ᱱᱚᱣᱟ ᱠᱚ ᱫᱚ ᱚᱠᱟ ᱞᱮᱠᱟ ᱥᱟᱺᱦᱤᱡ ᱪᱚ ᱵᱮᱯᱩᱥᱴᱟᱹᱣ ᱵᱮᱯᱩᱥᱴᱟᱹᱣ ᱧᱚᱜ ᱤᱧ ᱵᱩᱡᱟ᱾ ᱠᱟᱨᱚᱱ ᱮᱠᱫᱚᱢ ᱟᱫᱤ ᱯᱚᱨᱵᱚ ᱦᱩᱭᱩᱜ ᱠᱟᱱᱟ ᱢᱟᱹᱡᱷᱤ ᱨᱟᱢᱫᱟᱥ ᱴᱩᱰᱩ ᱨᱟᱹᱥᱠᱟᱹ ᱦᱟᱜ ᱚᱞ ᱵᱤᱞ ᱮᱛᱚᱦᱚᱵ ᱠᱷᱚᱱᱟᱜ ᱜᱮ ᱟᱨᱠᱤ᱾ ᱩᱱᱤᱭᱟᱜ ᱢᱤᱫᱴᱟᱝ ᱯᱩᱛᱷᱤ ᱩᱪᱷᱟᱹᱱᱚᱜ ᱠᱟᱱᱟ 1887 ᱨᱮ᱾ ᱚᱱᱟᱜᱮ ᱦᱩᱭᱩᱜ ᱠᱟᱱᱟ ᱟᱵᱚᱣᱟᱜ ᱟᱫᱤ ᱯᱚᱨᱵᱚ ᱵᱚ ᱞᱟᱹᱭᱫᱟ᱾ ᱠᱤᱱᱛᱩ ᱜᱷᱚᱴᱚᱱᱟ ᱦᱩᱭᱩᱜ ᱠᱟᱱᱟ ᱡᱮ ᱚᱱᱟ ᱞᱟᱦᱟ ᱨᱮᱱᱟᱜ ᱠᱚᱫᱚ ᱪᱤᱠᱟᱹᱭᱮᱱᱟ? ᱚᱱᱟ ᱞᱟᱦᱟᱨᱮ ᱡᱟᱦᱟᱸ ᱥᱮᱨᱮᱧ ᱠᱚ ᱛᱟᱦᱮᱸ ᱠᱟᱱᱟ, ᱯᱷᱳᱠ ᱠᱚ ᱛᱟᱦᱮᱸ ᱠᱟᱱᱟ, ᱚᱱᱟ ᱠᱷᱚᱱᱟᱜ ᱟᱨᱚ ᱡᱩᱫᱤ ᱞᱟᱦᱟ ᱧᱚᱜ ᱵᱚ ᱪᱟᱞᱟᱜᱼᱟ, ᱠᱟᱨᱚᱱ ᱟᱵᱚ ᱥᱟᱱᱛᱟᱲᱤ ᱨᱚᱲ 1930 ᱫᱚᱥᱚᱠ ᱵᱟ ᱢᱤᱥᱚᱱᱟᱨᱤ ᱥᱚᱢᱚᱭ ᱚᱱᱟ ᱨᱮᱱᱟᱜ ᱨᱚᱲ ᱟᱨ ᱱᱤᱛᱚᱜ ᱨᱮᱱᱟᱜ ᱨᱚᱲ ᱮᱠᱤ ᱜᱮᱭᱟ, ᱢᱤᱫ ᱨᱚᱠᱚᱢ ᱜᱮᱭᱟ ᱞᱟᱹᱭ ᱜᱟᱱᱚᱜᱼᱟ᱾ ᱟᱵᱚᱣᱟᱜ ᱱᱚᱰᱮ ᱟᱫᱤ ᱯᱚᱨᱵᱚ ᱠᱤᱱᱛᱩ ᱛᱟᱦᱞᱮ ᱚᱠᱟᱴᱟᱜ ᱫᱚ ᱮᱠᱪᱩᱭᱮᱞ ᱟᱫᱤ ᱯᱚᱨᱵᱚ ᱠᱟᱱᱟ? ᱦᱮᱸᱥᱮ? ᱢᱟᱱᱮ ᱟᱵᱚ ᱟᱫᱤ ᱯᱚᱨᱵᱚ ᱫᱚ ᱛᱟᱦᱞᱮ ᱮᱠᱪᱩᱭᱮᱞᱤ ᱫᱚ ᱚᱠᱟᱴᱟᱜ ᱠᱟᱱᱟ? ᱟᱢ ᱫᱚᱢ ᱞᱟᱹᱭᱮᱫᱟ ᱡᱮ ᱱᱤᱭᱟᱹ ᱡᱟᱦᱟᱸ ᱦᱟᱯᱟᱴᱤᱧ ᱢᱮᱱᱟᱜ ᱫᱚ, ᱡᱩᱜᱽ ᱦᱟᱹᱴᱤᱧ ᱵᱚᱱ ᱞᱟᱹᱭ ᱟᱨ ᱵᱟᱝᱠᱷᱟᱱ ᱯᱚᱨᱵᱚ ᱦᱟᱹᱴᱤᱧ ᱵᱚᱱ ᱞᱟᱹᱭ ᱫᱚ, ᱱᱤᱭᱟᱹ ᱥᱟᱞᱟᱜ ᱨᱚᱲ ᱥᱟᱶᱦᱮᱫ ᱨᱮᱱᱟᱜ ᱡᱟᱦᱟᱸ ᱩᱱᱟᱹᱜ ᱫᱤᱱ ᱫᱷᱩᱨᱤᱭᱟᱹ ᱡᱟᱦᱟᱸ ᱪᱟᱨᱪᱟ ᱛᱟᱦᱮᱸ ᱠᱟᱱᱟ, ᱤᱱᱟᱹ ᱦᱚᱸ ᱱᱚᱣᱟ ᱨᱮ ᱡᱩᱴᱩᱡ ᱫᱚᱨᱠᱟᱨ᱾ ᱤᱱᱟᱹ ᱥᱚᱸᱜᱮ ᱠᱟᱛᱮᱫ ᱜᱮ, ᱤᱱᱟᱹ ᱢᱮᱥᱟ ᱠᱟᱛᱮᱫ ᱜᱮ ᱱᱤᱭᱟᱹ ᱡᱟᱦᱟᱸ ᱵᱚᱱ ᱜᱟᱞᱢᱟᱨᱟᱣᱮᱫ ᱫᱚ, ᱱᱤᱭᱟᱹ ᱜᱟᱞᱢᱟᱨᱟᱣ ᱦᱩᱭᱩᱜ ᱞᱟᱹᱠ ᱫᱚᱨᱠᱟᱨ, ᱟᱨ ᱵᱟᱝᱠᱷᱟᱱ ᱚᱞ ᱵᱮᱞ ᱨᱮᱦᱚᱸ ᱱᱚᱣᱟ ᱦᱟᱹᱴᱤᱧ ᱫᱚ ᱫᱚᱦᱚ ᱫᱚᱨᱠᱟᱨ᱾ ᱛᱚᱵᱮ ᱛᱚ ᱵᱩᱡᱷᱟᱹᱣ ᱧᱟᱢᱟ, ᱦᱳᱭ, ᱵᱟᱝᱠᱷᱟᱱ ᱥᱟᱱᱛᱟᱲᱤ ᱥᱟᱶᱦᱮᱫ ᱨᱮᱱᱟᱜ ᱡᱟᱦᱟᱸ ᱵᱚᱫᱚᱞᱚᱜ ᱫᱷᱟᱨᱟ, ᱱᱤᱭᱟᱹ ᱫᱚ ᱵᱟᱵᱚᱱ ᱟᱭ ᱩᱢᱟᱹᱱ ᱫᱟᱲᱮᱭᱟᱜᱼᱟ ᱡᱟᱹᱱᱤᱡ᱾ ᱚᱱᱟ ᱫᱚ, ᱛᱚᱵᱮ ᱚᱱᱟ ᱦᱚᱸ ᱢᱤᱫᱴᱟᱝ ᱵᱟᱛᱟᱣ ᱠᱟᱛᱷᱟ ᱡᱮ ᱚᱱᱟ ᱠᱚᱫᱚ ᱮᱠᱫᱚᱢ ᱢᱟᱱᱮ ᱠᱷᱚᱸᱫᱽᱨᱚᱸᱫᱽ ᱨᱮᱱᱟᱜ ᱢᱤᱫᱴᱟᱝ ᱥᱟᱛᱟᱢ ᱠᱟᱱᱟ ᱟᱨᱠᱤ᱾ ᱡᱮᱢᱚᱱ ᱟᱢ ᱫᱚ ᱵᱟᱝᱞᱟ ᱨᱮᱱᱟᱜ ᱜᱮ ᱡᱩᱫᱤᱢ ᱧᱮᱞᱟ, ᱪᱚᱨᱡᱟᱯᱚᱫᱽ, ᱚᱱᱟ ᱟᱵᱤᱥᱠᱟᱨ ᱞᱮᱱ ᱦᱚᱛᱮᱡ ᱛᱮᱜᱮ ᱢᱤᱫᱴᱟᱝ ᱩᱱ ᱥᱚᱢᱚᱭ ᱨᱮᱱᱟᱜ ᱢᱟᱱᱮ ᱥᱟᱦᱤᱛᱛᱚ ᱨᱮᱱᱟᱜ ᱯᱨᱚᱠᱨᱤᱛᱤ ᱪᱮᱫ ᱞᱮᱠᱟ ᱠᱟᱱᱟ, ᱚᱱᱟ ᱵᱟᱰᱟᱭ ᱠᱟᱱᱟ, ᱦᱮᱸᱥᱮ? ᱟᱵᱚ ᱱᱤᱛᱚᱜ ᱫᱩᱲᱩᱵ ᱠᱟᱛᱮ ᱚᱱᱟ ᱯᱨᱚᱠᱨᱤᱛᱤ ᱵᱚ ᱵᱤᱪᱟᱹᱨ ᱮᱫᱟ ᱡᱮ ᱱᱤᱛᱚᱜ ᱱᱚᱝᱠᱟ, ᱮᱱᱟᱝ ᱱᱚᱝᱠᱟ ᱛᱟᱦᱮᱸ ᱠᱟᱱᱟ᱾ ᱛᱚ ᱟᱵᱚ ᱥᱟᱱᱛᱟᱲᱟᱜ ᱵᱤᱪᱟᱹᱨ ᱨᱮᱱᱟᱜ ᱡᱟᱭᱜᱟ ᱫᱚ ᱠᱤᱱᱛᱩ ᱵᱟᱹᱱᱩᱜᱼᱟ ᱢᱤᱥᱚᱱᱟᱨᱤ ᱥᱚᱢᱚᱭ ᱠᱷᱚᱱᱟᱜ ᱱᱤᱛᱚᱜ ᱦᱟᱹᱨᱤᱡ ᱛᱮ᱾ ᱱᱮᱜᱼᱮ ᱱᱤᱭᱟᱹ ᱢᱚᱫᱽᱫᱷᱮ ᱨᱮ ᱟᱵᱚ ᱵᱤᱪᱟᱹᱨ ᱦᱩᱭᱩᱜ ᱛᱟᱵᱚᱱᱟ᱾ ᱦᱮᱸ, ᱟᱪᱪᱷᱟ, ᱡᱟᱦᱟᱸ ᱮᱱᱟᱱ ᱜᱟᱞᱢᱟᱨᱟᱣ ᱡᱟᱦᱟᱸᱢ ᱞᱟᱹᱭᱮᱫ ᱛᱟᱦᱮᱸᱫ, ᱤᱱᱟᱹ ᱞᱟᱹᱭ ᱢᱮ᱾ ᱟᱨ ᱡᱟᱦᱟᱸᱧ ᱞᱟᱹᱭᱮᱫ ᱛᱟᱦᱮᱱᱟ, ᱟᱫᱷᱩᱱᱤᱠ ᱪᱮᱛᱚᱱᱟ ᱡᱟᱦᱟᱸ ᱟᱢᱮᱢ ᱞᱟᱹᱭᱮᱫ᱾ ᱦᱮᱸ, ᱛᱚᱵᱮ ᱚᱱᱮ ᱚᱱᱟ ᱠᱟᱞ ᱨᱮ ᱤᱧᱟᱹᱜ ᱠᱟᱛᱷᱟ ᱫᱚ ᱡᱟᱦᱟᱸ 30 ᱠᱷᱚᱱᱟᱜ ᱡᱟᱦᱟᱸ 80-90 ᱫᱚᱥᱚᱠ ᱦᱟᱹᱵᱤᱡ ᱡᱟᱦᱟᱸ ᱠᱟᱵᱽᱵᱚ ᱠᱚ ᱥᱮ ᱜᱟᱭᱟᱱ ᱠᱚ, ᱚᱱᱚᱞ ᱠᱚ, ᱠᱟᱹᱦᱱᱤ ᱠᱚ, ᱟᱨ ᱡᱟᱦᱟᱸ ᱦᱟᱹᱴᱤᱧ ᱠᱚ ᱪᱟᱨᱪᱟ ᱟᱠᱟᱱᱟ, ᱚᱱᱟ ᱫᱚ ᱠᱟᱹᱴᱤᱡ ᱦᱟᱢᱟᱞ ᱫᱚᱵᱚᱱ ᱧᱮᱞ ᱜᱮᱭᱟ ᱚᱱᱟ ᱨᱮᱱᱟᱜ᱾ ᱡᱮᱞᱮᱠᱟ, 50 ᱫᱚᱥᱚᱠ ᱨᱮ ᱱᱟᱨᱟᱭᱚᱱ ᱥᱚᱨᱮᱱ ᱛᱚᱲᱮ ᱥᱩᱛᱟᱹᱢ, ᱩᱱᱤ ᱫᱚ ᱢᱤᱥᱴᱤᱠ ᱚᱱᱚᱬᱦᱤᱭᱟᱹ ᱠᱟᱱᱟᱭ᱾ ᱥᱟᱦᱤᱛᱛᱚ ᱪᱮᱛᱟᱱ ᱨᱮ ᱟᱹᱰᱤ ᱵᱷᱟᱜᱮ ᱫᱚᱠᱷᱚᱞ ᱛᱟᱦᱮᱸ ᱠᱟᱱ ᱛᱟᱭᱟ, ᱤᱝᱨᱮᱡᱤ ᱥᱟᱦᱤᱛᱛᱚ ᱨᱮᱦᱚᱸ᱾ ᱟᱫᱚ ᱩᱱᱤ ᱢᱤᱫᱴᱮᱱ ᱚᱱᱚᱬᱦᱮ ᱨᱮᱵᱚᱱ ᱧᱮᱞ ᱛᱟᱭᱟ, ᱟᱫᱷᱚᱣᱟ ᱢᱮᱫ ᱫᱚ᱾ ᱚᱸᱰᱮ ᱩᱱᱤ ᱞᱟᱹᱭ ᱠᱟᱫᱟᱭ, ᱩᱨᱤᱡ ᱟᱲᱟᱨ ᱩᱱᱠᱩ ᱠᱷᱟᱫᱽᱵᱟᱫᱽ ᱥᱤᱭᱳᱜ ᱠᱚ ᱟᱹᱪᱩᱨᱚᱜ ᱠᱟᱱᱟ ᱠᱚ, ᱟᱛᱨᱮ ᱟᱛᱨᱮ ᱞᱚᱥᱚᱫ ᱟᱠᱟᱱᱟ ᱠᱚ, ᱛᱮᱭᱟᱨ ᱠᱟᱱ ᱠᱚ ᱦᱟᱥᱟ, ᱟᱵᱟᱫ ᱠᱟᱛᱮ ᱟᱨᱡᱟᱣ ᱪᱟᱣᱞᱮ ᱫᱟᱱᱟ, ᱩᱱᱠᱩ ᱛᱟᱞᱟ ᱢᱮᱱᱟᱢᱟ ᱟᱢ, ᱩᱱᱠᱩ ᱨᱮ ᱪᱤᱠᱟᱹᱛᱤᱧ ᱩᱨᱩᱢ ᱢᱮᱭᱟ ᱟᱢ? ᱜᱤᱛᱟᱧᱡᱚᱞᱤ ᱨᱮᱱᱟᱜ 119 ᱥᱚᱝᱠᱷᱚᱠ ᱚᱱᱚᱬᱦᱮ ᱨᱮ ᱚᱱᱟ ᱨᱮᱱᱟᱜ ᱟᱵᱷᱟᱥ ᱯᱩᱥᱴᱟᱹᱣ ᱧᱮᱞᱚᱜᱼᱟ᱾ ᱠᱚᱵᱤ ᱚᱸᱰᱮ ᱞᱟᱹᱭ ᱠᱟᱫᱟᱭ, নয়ন মেলে দেখ দেখি তুই চেয়ে, দেবতা নাই ঘরে, তিনি গেছেন যেথায় মাটি ভেঙে করছে চাষাচাষ, পাথর ভেঙে কাটছে যেথায় পথ, খাটছে 12 মাস। ᱵᱟᱱᱟ ᱦᱚᱲ ᱜᱮ ᱠᱷᱟᱹᱴᱩᱣᱟᱹ ᱦᱚᱲ ᱴᱷᱮᱱ ᱪᱟᱸᱫᱚ ᱵᱚᱸᱜᱟ ᱢᱮᱱᱟᱭᱟ, ᱦᱚᱸᱜᱼᱚ ᱱᱟ ᱠᱟᱛᱷᱟ ᱠᱤᱱ ᱢᱚᱱᱮ ᱠᱟᱫᱟ ᱵᱟ ᱞᱟᱹᱭ ᱠᱟᱫᱟ ᱠᱤᱱ᱾ ᱤᱱᱟᱹ ᱛᱟᱭᱚᱢ ᱴᱷᱟᱠᱩᱨ ᱯᱨᱚᱥᱟᱫᱽ ᱢᱩᱨᱢᱩ ᱩᱱᱤᱭᱟᱜ ᱚᱱᱚᱬᱦᱮ ᱨᱮᱵᱚᱱ ᱧᱮᱞᱟ ᱪᱤᱛᱨᱚᱠᱚᱞᱯᱚᱴᱟ ᱦᱮᱡ ᱮᱱᱟ ᱚᱸᱰᱮ᱾ ᱟᱨ ᱠᱟᱹᱴᱤᱡ ᱫᱤᱱ ᱯᱟᱨᱚᱢᱮᱱᱟ, ᱢᱟᱦᱟ ᱯᱚᱞᱚᱢᱮᱱᱟ᱾ ᱤᱱᱟᱹ ᱛᱟᱭᱚᱢ ᱱᱮᱛᱷᱟᱱᱤᱭᱮᱞ ᱢᱩᱨᱢᱩᱣᱟᱜ ᱜᱟᱢᱟᱢ ᱠᱚᱦᱚᱸ ᱵᱚᱱ ᱧᱮᱞᱟ ᱟᱵᱚ ᱚᱱᱟ ᱚᱠᱛᱚ ᱨᱮ᱾ ᱚᱡᱚᱭ ᱜᱟᱰᱟ ᱰᱷᱤᱯ ᱨᱮ, ᱱᱟᱨᱟᱭᱚᱱ ᱴᱩᱰᱩ ᱯᱩᱨᱤ ᱥᱩᱛᱟᱹᱢᱟᱜ ᱢᱟᱴᱷᱟ ᱥᱩᱲᱟᱹ, ᱡᱩᱫᱤ ᱚᱱᱟ ᱫᱚ ᱵᱟᱝ ᱩᱪᱷᱟᱹᱱ ᱟᱠᱟᱱᱟ᱾ ᱤᱱᱟᱹ ᱠᱚᱫᱚ 80 ᱫᱚᱥᱚᱠ ᱦᱮᱡ ᱮᱱ ᱠᱷᱟᱱ ᱯᱚᱨᱤᱢᱚᱞ ᱦᱮᱢᱵᱨᱚᱢ, ᱠᱟᱹᱦᱱᱤᱠᱟᱨ ᱥᱟᱨᱫᱟ ᱯᱨᱚᱥᱟᱫᱽ ᱠᱤᱥᱠᱩ, ᱢᱟᱭᱟᱨᱟᱱᱤ ᱢᱟᱱᱰᱤ, ᱦᱮᱸ, ᱜᱟᱭᱟᱱ ᱨᱮ ᱠᱷᱮᱨᱣᱟᱞ ᱥᱚᱨᱮᱱ, ᱦᱟᱦᱟᱲᱟ ᱥᱤᱨᱡᱚᱱ ᱫᱟᱲᱮ ᱵᱚᱱ ᱧᱮᱞᱟ ᱩᱱᱠᱩ ᱛᱟᱞᱟᱨᱮ ᱟᱵᱚ᱾ ᱤᱧᱟᱹᱜ ᱠᱟᱛᱷᱟ ᱡᱟᱦᱟᱸ 30 ᱫᱚᱥᱚᱠ ᱠᱷᱚᱱᱟᱜ 80-90 ᱫᱚᱥᱚᱠ ᱦᱟᱹᱵᱤᱡ ᱢᱤᱫᱴᱮᱱ ᱯᱷᱞᱳ ᱦᱮᱡ ᱞᱮᱱ ᱛᱟᱦᱮᱸᱜᱼᱟ ᱥᱟᱱᱛᱟᱲ ᱥᱟᱶᱦᱮᱫ ᱪᱟᱨᱪᱟ ᱨᱮ, ᱚᱱᱟᱴᱟᱜ ᱫᱚ ᱚᱱᱠᱟᱱ ᱯᱷᱞᱳ ᱫᱚ ᱠᱤᱱᱛᱩ ᱟᱵᱚ ᱫᱚ ᱦᱚᱸᱜᱼᱚᱭ ᱱᱤᱛᱚᱜ ᱱᱟᱦᱟᱜ ᱵᱟᱵᱚᱱ ᱧᱮᱞ ᱧᱟᱢ ᱮᱫᱟ᱾ ᱟᱨ ᱱᱟᱦᱟᱜ ᱨᱮᱱᱟᱜ ᱠᱟᱛᱷᱟᱢ ᱞᱟᱹᱭ ᱠᱮᱫᱟ, ᱠᱮᱨᱢᱮ ᱠᱮᱨᱢᱮ ᱛᱮ ᱥᱟᱱᱛᱟᱲᱤ ᱥᱟᱶᱦᱮᱫ ᱨᱮ ᱚᱠᱟ ᱞᱮᱠᱟ ᱵᱚᱱᱚᱫᱚᱞ ᱦᱮᱡ ᱮᱱᱟ, ᱤᱱᱟᱹ ᱠᱚ ᱠᱟᱛᱷᱟ ᱟᱹᱰᱤ ᱢᱚᱡᱽ ᱮᱢ ᱞᱟᱹᱭ ᱠᱮᱫᱟ᱾ ᱟᱨ ᱱᱟᱦᱟᱜ ᱚᱠᱛᱚ ᱨᱮᱱᱟᱜ ᱥᱟᱶᱦᱮᱫ ᱥᱮᱱᱮᱢ ᱦᱮᱡ ᱮᱱᱟ᱾ ᱱᱟᱦᱟᱜ ᱚᱠᱛᱚ ᱨᱮᱱᱟᱜ ᱥᱟᱶᱦᱮᱫ ᱥᱮᱫ ᱠᱚᱭᱚᱜ ᱞᱮᱠᱷᱟᱱ, ᱞᱟᱞᱪᱟᱸᱫᱽ, ᱱᱤᱛᱚᱜᱟᱜ ᱥᱟᱱᱛᱟᱲᱤ ᱥᱟᱶᱦᱮᱫ ᱨᱮᱱᱟᱜ ᱫᱷᱟᱨᱟ ᱛᱤᱱᱟᱹᱜ ᱜᱟᱱ ᱵᱚᱫᱚᱞ ᱟᱠᱟᱱᱟ ᱥᱮ ᱵᱟᱝᱟ, ᱪᱮᱫ ᱞᱮᱠᱟᱢ ᱧᱮᱞ ᱮᱫᱟ? ᱟᱨ ᱡᱩᱫᱤ ᱵᱚᱫᱚᱞ ᱟᱠᱟᱱ, ᱮᱱᱠᱷᱟᱱ ᱚᱠᱟ ᱞᱮᱠᱟ? ᱛᱚ, ᱫᱷᱟᱨᱟ ᱵᱚᱫᱚᱞ ᱨᱮᱱᱟᱜ ᱡᱟᱦᱟᱸ ᱠᱟᱛᱷᱟᱧ ᱞᱟᱹᱭ ᱮᱫᱟ, ᱡᱮ ᱚᱱᱟ ᱫᱚ ᱠᱤᱱᱛᱩ ᱤᱧ ᱥᱯᱚᱥᱴᱚᱧ ᱧᱮᱞ ᱮᱫᱟ ᱟᱨᱠᱤ, ᱡᱮ ᱱᱤᱛ ᱦᱚᱭᱛᱳ ᱪᱚᱨᱪᱟ ᱠᱚᱢ ᱟᱠᱟᱱᱟ᱾ ᱦᱮᱸ, ᱠᱤᱱᱛᱩ ᱢᱤᱫᱴᱟᱝ ᱫᱷᱟᱨᱟ ᱵᱚᱫᱚᱞ ᱨᱮᱱᱟᱜ ᱟᱵᱷᱟᱥ ᱫᱚ ᱧᱮᱞᱚᱜ ᱠᱟᱱᱟ᱾ ᱪᱮᱫ ᱞᱮᱠᱟ ᱠᱟᱛᱮ? ᱟᱥᱚᱞᱮ ᱱᱚᱣᱟ ᱫᱷᱟᱨᱟ ᱵᱚᱫᱚᱞ ᱥᱟᱶ ᱢᱤᱫᱴᱟᱝ ᱥᱚᱝᱜᱷᱟᱛ ᱨᱮᱱᱟᱜ ᱥᱚᱢᱯᱚᱨᱠᱚ ᱢᱮᱱᱟᱜᱼᱟ᱾ ᱚᱠᱟ ᱞᱮᱠᱟ? ᱟᱢᱜᱮ ᱡᱚᱠᱷᱚᱱ ᱢᱚᱱᱮ ᱠᱟᱜ ᱢᱮ ᱢᱤᱫᱴᱟᱝ ᱜᱟᱰᱟ ᱦᱚᱭᱛᱳ ᱞᱤᱸᱡᱤᱜ ᱠᱟᱱᱟ, ᱟᱹᱪᱩᱨ ᱮᱱᱟ ᱚᱠᱟ ᱴᱷᱮᱱ ᱪᱚ, ᱚᱱᱟ ᱜᱟᱰᱟ ᱟᱹᱪᱩᱨ ᱮᱱᱟ, ᱟᱹᱪᱩᱨ ᱟᱠᱟᱱᱟ, ᱞᱤᱸᱡᱤ ᱟᱹᱪᱩᱨ ᱟᱠᱟᱱ ᱛᱮ, ᱛᱟᱨ ᱢᱟᱱᱮ ᱪᱮᱫ? ᱚᱸᱰᱮ ᱱᱤᱥᱪᱚᱭ ᱩᱱᱤᱭᱟᱜ ᱯᱨᱚᱛᱤᱵᱚᱱᱫᱷᱚᱠᱚᱛᱟ ᱛᱟᱦᱮᱸ ᱠᱟᱱᱟ, ᱚᱱᱟ ᱠᱷᱟᱹᱛᱤᱨ ᱩᱱᱤ ᱜᱚᱛᱤᱯᱚᱛᱷᱮ ᱯᱟᱞᱴᱟᱣ ᱟᱠᱟᱫᱟ᱾ ᱨᱚᱵᱤᱱᱫᱨᱚᱱᱟᱛᱷ ᱴᱷᱟᱠᱩᱨ ᱦᱚᱸ ᱢᱤᱫ ᱵᱟᱨ ᱡᱟᱭᱜᱟ ᱨᱮ ᱟᱡᱟᱜ ᱯᱨᱚᱵᱚᱱᱫᱷᱚ ᱠᱚᱨᱮ ᱱᱚᱣᱟ ᱠᱟᱛᱷᱟᱭ ᱞᱟᱹᱭ ᱠᱟᱫᱟ, ᱵᱟᱝ ᱵᱚᱫᱚᱞ ᱨᱮᱱᱟᱜ ᱠᱟᱛᱷᱟᱭ ᱞᱟᱹᱭ ᱠᱟᱫᱟ᱾ ᱠᱤᱱᱛᱩ ᱚᱱᱟ ᱤᱧ ᱞᱟᱹᱭᱫᱟ ᱡᱮ ᱯᱨᱟᱭ 80-90, ᱮᱠᱫᱚᱢ ᱵᱤᱝᱥᱚ ᱥᱚᱛᱟᱵᱫᱤ ᱨᱮᱱᱟᱜ ᱢᱩᱪᱟᱹᱫ ᱦᱟᱹᱵᱤᱡ ᱢᱤᱫ ᱨᱚᱠᱚᱢ ᱯᱷᱞᱳ, 1930 ᱠᱷᱚᱱᱟᱜ ᱟᱢ ᱫᱚ 2000 ᱡᱩᱫᱤᱢ ᱢᱚᱱᱮᱭᱟ, ᱢᱤᱫᱴᱟᱝ ᱮᱠᱤ ᱨᱚᱠᱚᱢ ᱯᱷᱞᱳ ᱜᱮ ᱢᱚᱴᱟᱢᱩᱴᱤ ᱦᱮᱡ ᱟᱠᱟᱱᱟ, ᱡᱟᱦᱟᱸ ᱫᱚ ᱥᱟᱹᱫᱷᱩ ᱨᱟᱢᱪᱟᱸᱫᱽ ᱢᱩᱨᱢᱩᱣᱟᱜ ᱚᱞ ᱨᱮᱵᱚᱱ ᱧᱟᱢ ᱟᱠᱟᱫᱟ, ᱴᱷᱟᱠᱩᱨ ᱯᱨᱚᱥᱟᱫᱽ ᱨᱮᱵᱚᱱ ᱧᱟᱢ ᱟᱠᱟᱫᱟ, ᱯᱚᱨᱮᱛᱮ ᱱᱚᱛᱮ ᱵᱟᱵᱩᱞᱟᱞ ᱢᱩᱨᱢᱩ ᱟᱹᱫᱤᱵᱟᱹᱥᱤ ᱨᱮᱵᱚᱱ ᱧᱟᱢ ᱮᱫᱟ, ᱟᱨᱚ ᱞᱟᱦᱟᱛᱮ ᱯᱟᱣᱩᱞ ᱡᱩᱡᱷᱟᱹᱨᱩ ᱥᱚᱨᱮᱱᱟᱜ ᱨᱮᱵᱚᱱ ᱧᱟᱢ ᱟᱠᱟᱫᱟ, ᱮᱠᱫᱚᱢ ᱱᱤᱛ ᱨᱮᱱ ᱡᱟᱦᱟᱸᱭ 80-90 ᱨᱮᱱ ᱡᱟᱦᱟᱸᱭ ᱢᱮᱱᱟᱜ ᱠᱚᱣᱟ, ᱯᱚᱨᱤᱢᱚᱞ ᱦᱮᱢᱵᱨᱚᱢ, ᱥᱟᱹᱨᱤ ᱫᱷᱚᱨᱚᱢ ᱦᱟᱸᱥᱫᱟ, ᱦᱮᱸ, ᱵᱟ ᱟᱨ ᱡᱟᱦᱟᱸᱭ ᱢᱮᱱᱟᱜ ᱠᱚᱣᱟ, ᱥᱟᱨᱚᱫᱟ ᱯᱨᱚᱥᱟᱫᱽ, ᱩᱱᱤ ᱫᱚ ᱠᱟᱹᱦᱱᱤᱠᱟᱨ ᱠᱟᱱᱟᱭ, ᱠᱟᱡᱽᱞᱤ ᱥᱚᱨᱮᱱ, ᱚᱨᱡᱩᱱ ᱪᱚᱨᱚᱱ ᱦᱮᱢᱵᱨᱚᱢ, ᱱᱩᱜᱼᱩ ᱱᱩᱠᱩᱣᱟᱜ ᱚᱱᱚᱬᱦᱮ ᱠᱚᱨᱮ ᱢᱚᱴᱟᱢᱩᱴᱤ ᱦᱟᱱᱟ ᱞᱟᱦᱟ ᱨᱮᱱᱟᱜ ᱫᱷᱟᱨᱟ ᱜᱮ ᱠᱤᱱᱛᱩ ᱞᱤᱸᱡᱤ ᱦᱮᱡ ᱟᱠᱟᱱᱟ᱾ ᱥᱮᱭ ᱟᱵᱚᱣᱟᱜ ᱥᱟᱶᱛᱟ, ᱟᱵᱚᱣᱟᱜ ᱡᱟᱹᱛ, ᱟᱵᱚᱣᱟᱜ ᱩᱛᱱᱟᱹᱣ, ᱟᱵᱚᱣᱟᱜ ᱡᱩᱢᱤᱫ, ᱱᱚᱜᱼᱚ ᱱᱟ ᱜᱮ ᱦᱩᱭᱩᱜ ᱠᱟᱱᱟ ᱟᱵᱚᱣᱟᱜ, ᱢᱟᱱᱮ, ᱪᱮᱫ ᱤᱧ ᱞᱟᱹᱭᱟ, ᱢᱟᱱᱮ, ᱚᱞ ᱵᱤᱞ ᱨᱮᱱᱟᱜ ᱢᱤᱫᱴᱟᱝ ᱠᱚᱱᱴᱮᱱᱴ᱾ ᱦᱮᱸ, ᱠᱤᱱᱛᱩ 2000 ᱯᱚᱨᱚᱵᱚᱨᱛᱤ ᱥᱚᱢᱚᱭ ᱨᱮ ᱤᱧ ᱡᱟᱦᱟᱸᱧ ᱧᱮᱞ ᱮᱫᱟ ᱟᱨᱠᱤ, ᱡᱚᱫᱤᱭᱳ ᱚᱱᱟ ᱫᱚ ᱮᱦᱚᱵ ᱫᱚ ᱦᱚᱭᱛᱳ 80-90 ᱠᱷᱚᱱᱟᱜ ᱜᱮ ᱵᱟᱹᱭ ᱵᱟᱹᱭᱛᱮ ᱯᱚᱴᱚᱵᱷᱩᱢᱤ ᱛᱮᱭᱟᱨᱚᱜ ᱠᱟᱱᱟ, ᱠᱤᱱᱛᱩ 2000 ᱯᱚᱨᱮ ᱠᱷᱚᱱᱟᱜ ᱫᱚ ᱡᱟᱦᱟᱸᱭ ᱠᱚᱠᱚ ᱚᱞ ᱮᱫᱟ ᱟᱨᱠᱤ, ᱱᱩᱠᱩᱣᱟᱜ ᱚᱞ ᱨᱮᱫᱚᱧ ᱧᱮᱞ ᱮᱫᱟ ᱠᱤᱱᱛᱩ ᱟᱵᱚᱣᱟᱜ ᱥᱟᱶᱛᱟ ᱠᱷᱚᱱᱟᱜ ᱚᱰᱚᱠ ᱠᱟᱛᱮ ᱥᱮ ᱟᱵᱚᱣᱟᱜ ᱥᱟᱶᱛᱟ ᱨᱮ ᱛᱟᱦᱮᱸ ᱠᱟᱛᱮ ᱦᱚᱸ ᱩᱱᱠᱩᱣᱟᱜ ᱠᱚᱭᱚᱜ ᱫᱚ ᱟᱨᱦᱚᱸ ᱫᱷᱟᱹᱨᱛᱤ ᱨᱮᱱᱟᱜ ᱟᱨᱦᱚᱸ ᱮᱴᱟᱜ ᱥᱮᱫ ᱚᱥᱟᱨ ᱟᱠᱟᱱᱟ᱾ ᱥᱩᱫᱷᱩ ᱠᱚᱭᱚᱜ ᱥᱩᱢᱩᱝ ᱫᱚ ᱵᱟᱝ, ᱩᱱᱠᱩᱣᱟᱜ ᱩᱭᱦᱟᱹᱨ ᱥᱩᱢᱩᱝ ᱫᱚ ᱵᱟᱝ, ᱩᱱᱠᱩᱣᱟᱜ ᱚᱞ ᱨᱮ, ᱚᱱᱟ ᱚᱞ ᱥᱚᱫᱚᱨ ᱨᱮᱱᱟᱜ ᱡᱟᱦᱟᱸ ᱠᱚᱣᱥᱚᱞ ᱠᱚ, ᱦᱮᱸ, ᱩᱱᱠᱩᱣᱟᱜ ᱚᱱᱟ ᱵᱷᱟᱵᱽ ᱯᱨᱚᱠᱟᱥ ᱨᱮᱱᱟᱜ ᱡᱟᱦᱟᱸ ᱦᱚᱨᱟ ᱠᱚ, ᱚᱱᱟ ᱦᱚᱨᱟ ᱠᱚᱦᱚᱸ ᱠᱟᱹᱡ ᱵᱚᱫᱚᱞ ᱦᱮᱡ ᱟᱠᱟᱱᱟ᱾ ᱱᱚᱣᱟ ᱠᱚ ᱵᱚᱱᱚᱫᱚᱞ ᱫᱚ ᱡᱚᱛᱚ ᱞᱮᱠᱟᱱᱟᱜ ᱦᱤᱸᱥ ᱨᱮᱜᱮ ᱦᱮᱡ ᱮᱱᱟ, ᱡᱮᱞᱮᱠᱟ ᱤᱧᱟᱹᱜ ᱢᱮᱱ ᱫᱚ ᱠᱟᱹᱦᱱᱤ, ᱜᱟᱢᱟᱢ, ᱚᱱᱚᱬᱦᱮ, ᱜᱟᱭᱟᱱ, ᱚᱱᱚᱞ, ᱥᱟᱱᱟᱢ ᱥᱮᱫ ᱛᱮᱜᱮ ᱦᱮᱡ ᱮᱱᱟ᱾ ᱟᱹᱰᱤ ᱟᱹᱰᱤ ᱢᱚᱡᱽ ᱠᱟᱛᱷᱟ᱾ ᱟᱫᱚ ᱱᱚᱣᱟ ᱵᱚᱫᱚᱞ ᱫᱚ ᱡᱮᱢᱚᱱ ᱦᱩᱰᱤᱧ ᱜᱟᱭᱟᱱ ᱡᱟᱦᱟᱸ, ᱦᱩᱰᱤᱧ ᱜᱟᱭᱟᱱ ᱦᱚᱸ ᱟᱹᱰᱤ ᱢᱚᱡᱽ ᱧᱮᱞ ᱟᱠᱟᱱᱟ᱾ ᱟᱪᱪᱷᱟ᱾ ᱡᱟᱦᱟᱸ ᱦᱩᱰᱤᱧ ᱜᱟᱭᱟᱱ ᱨᱮᱱᱟᱜ ᱦᱚᱲᱢᱚ ᱨᱮ ᱛᱟᱦᱮᱱ ᱠᱟᱱ ᱛᱟᱦᱮᱸᱫ ᱟᱸᱫᱷᱟ ᱯᱟᱹᱛᱭᱟᱹᱣ, ᱡᱟᱦᱟᱸ ᱦᱩᱰᱤᱧ ᱜᱟᱭᱟᱱ ᱨᱮᱱᱟᱜ ᱦᱚᱲᱢᱚ ᱵᱷᱤᱛᱤᱨ ᱨᱮ ᱛᱟᱦᱮᱱ ᱠᱟᱱ ᱛᱟᱦᱮᱸᱫ ᱥᱤ ᱯᱩᱨᱩᱥ ᱚᱱᱮ ᱧᱩ ᱵᱩᱞ ᱠᱟᱛᱮ ᱛᱟᱯᱟᱢ ᱠᱷᱟᱹᱯᱟᱹᱨᱤ ᱨᱮᱱᱟᱜ ᱡᱟᱦᱟᱸ ᱪᱤᱛᱟᱹᱨ, ᱦᱮᱸ, ᱰᱟᱹᱱ ᱰᱟᱹᱯᱟᱹᱱ ᱨᱮᱱᱟᱜ ᱠᱟᱛᱷᱟ ᱡᱟᱦᱟᱸ ᱦᱩᱰᱤᱧ ᱜᱟᱭᱟᱱ ᱨᱮᱭᱟᱜ ᱵᱷᱤᱛᱤᱨ ᱨᱮ ᱛᱟᱦᱮᱱ ᱠᱟᱱ ᱛᱟᱦᱮᱸᱫ, ᱠᱤᱱᱛᱩ ᱱᱤᱛ ᱦᱚᱸ ᱚᱱᱟ ᱦᱩᱰᱤᱧ ᱠᱟᱹᱦᱱᱤ ᱨᱮ ᱦᱮᱡ ᱟᱠᱟᱱᱟ ᱱᱚᱜᱼᱚᱭ ᱥᱚᱦᱩᱨᱤ ᱡᱤᱵᱚᱱ ᱨᱮᱱᱟᱜ ᱡᱚᱴᱤᱞᱚᱛᱟ, ᱡᱟᱛᱤᱭᱚ ᱥᱛᱚᱨ ᱨᱮᱱᱟᱜ ᱠᱤᱪᱷᱩ, ᱟᱱᱛᱚᱨᱡᱟᱛᱤᱠ ᱥᱛᱚᱨ ᱨᱮᱱᱟᱜ ᱠᱤᱪᱷᱩ ᱵᱷᱟᱵᱽᱱᱟ ᱠᱚ, ᱦᱮᱸ, ᱥᱚᱱᱛᱨᱟᱥᱵᱟᱫ ᱱᱚᱰᱮ ᱦᱮᱡ ᱟᱠᱟᱱᱟ, ᱚᱱᱱᱟᱭ ᱚᱵᱤᱪᱟᱨ ᱦᱮᱡ ᱟᱠᱟᱱᱟ, ᱨᱮᱸᱜᱮᱡ ᱚᱨᱮᱡ ᱥᱨᱚᱢᱤᱠ ᱥᱨᱮᱱᱤ ᱠᱚᱣᱟᱜ ᱫᱩᱠᱠᱷᱚ ᱠᱚᱥᱴᱚ ᱡᱚᱱᱛᱨᱚᱱᱟ ᱠᱟᱛᱷᱟ ᱱᱤᱛᱚᱜᱟᱜ ᱪᱷᱳᱴᱳ ᱜᱚᱞᱯᱚ ᱨᱮ ᱦᱤᱡᱩᱜ ᱠᱟᱱᱟ, ᱪᱷᱳᱴᱳ ᱜᱚᱞᱯᱚ ᱨᱮᱱᱟᱜ ᱱᱟᱴᱚᱠ ᱨᱮ ᱦᱤᱡᱩᱜ ᱠᱟᱱᱟ, ᱦᱮᱸ, ᱥᱮᱬᱟ ᱡᱟᱛᱨᱟ ᱨᱮ ᱦᱤᱡᱩᱜ ᱠᱟᱱᱟ᱾ ᱮᱱᱠᱷᱟᱱ ᱟᱢ ᱫᱚᱢ ᱞᱟᱹᱭᱮᱫᱟ ᱡᱮ ᱱᱚᱜᱼᱚ ᱱᱚᱝᱠᱟᱱᱟᱜ ᱥᱟᱛᱟᱢ ᱥᱮᱱᱛᱮ ᱵᱚᱱᱚᱫᱚᱞ ᱫᱚ ᱦᱤᱡᱩᱜ ᱠᱟᱱᱟ᱾ ᱦᱤᱡᱩᱜ ᱠᱟᱱᱟ᱾ ᱡᱚᱛᱚᱢ ᱯᱟᱦᱴᱟ ᱜᱮ ᱱᱚᱣᱟ ᱫᱚ ᱦᱤᱡᱩᱜ ᱠᱟᱱᱟ᱾ ᱥᱟᱶᱦᱮᱫ ᱨᱮᱱᱟᱜ ᱡᱚᱛᱚᱢ ᱯᱟᱦᱴᱟ ᱨᱮᱱᱟᱜ ᱠᱟᱛᱷᱟ ᱡᱚᱠᱷᱚᱱ ᱵᱚᱱ ᱛᱚᱡᱽᱵᱤᱡᱟ, ᱩᱱᱠᱷᱟᱱ ᱵᱚᱱ ᱛᱩᱞᱟᱹᱡᱚᱠᱷᱟᱭᱟ ᱡᱮ ᱚᱠᱟ ᱠᱚ ᱦᱚᱲᱢᱚ ᱦᱟᱹᱴᱤᱧ ᱫᱚ ᱛᱤᱱᱟᱹᱜ ᱜᱟᱱ ᱦᱟᱨᱟ ᱵᱩᱨᱩᱭᱮᱱᱟ ᱥᱮ ᱵᱟᱝᱟ᱾ ᱟᱫᱚ ᱥᱟᱶᱦᱮᱫ ᱨᱮᱱᱟᱜ ᱵᱟᱜᱽᱣᱟᱱ ᱥᱮᱫ ᱡᱩᱫᱤ ᱵᱚᱱ ᱠᱚᱭᱚᱜᱟ, ᱢᱟᱞᱚᱛᱤ, ᱟᱢ ᱫᱚ ᱵᱟᱰᱚᱦᱤ ᱯᱟᱛᱷᱟᱢ ᱥᱟᱞᱟᱜ ᱡᱚᱯᱲᱟᱣ ᱢᱮᱱᱟᱜ ᱟᱠᱟᱫ ᱢᱮᱭᱟ, ᱥᱟᱥᱟᱯᱲᱟᱣ ᱠᱟᱹᱢᱤᱢ ᱠᱟᱹᱢᱤ ᱠᱟᱱᱟ᱾ ᱚᱞ ᱵᱤᱞ ᱠᱚ ᱡᱚᱠᱷᱚᱱ ᱥᱮᱴᱮᱨᱚᱜᱼᱟ, ᱵᱟᱝᱠᱷᱟᱱ ᱱᱚᱣᱟ ᱨᱮᱱᱟᱜ ᱡᱟᱦᱟᱸ ᱟᱢᱟᱜ ᱵᱷᱮᱭᱟᱱ, ᱱᱤᱭᱟᱹ ᱛᱟᱞᱟᱛᱮ ᱪᱮᱫ ᱮᱢ ᱟᱸᱜᱚᱪ ᱟᱠᱟᱫᱼᱟ ᱡᱮ ᱚᱠᱟ ᱠᱚ ᱦᱚᱲᱢᱚ ᱦᱟᱹᱴᱤᱧ ᱫᱚ ᱱᱤᱛ ᱦᱚᱸ ᱟᱹᱣᱨᱤ ᱦᱟᱨᱟ ᱵᱩᱨᱩᱜᱼᱟ, ᱚᱱᱠᱟ ᱞᱮᱠᱟ ᱵᱟᱝ ᱩᱞᱩᱠᱚᱜ ᱠᱟᱱᱟ, ᱚᱠᱟᱴᱟᱜ ᱦᱚᱲᱢᱚ ᱦᱟᱹᱴᱤᱧ? ᱟᱹᱰᱤ ᱱᱟᱯᱟᱭ ᱢᱤᱫᱴᱮᱱ ᱠᱩᱠᱞᱤ᱾ ᱡᱟᱦᱟᱸ ᱚᱞ ᱠᱚᱫᱚ ᱢᱚᱴᱮ ᱜᱮ ᱵᱟᱵᱚᱱ ᱧᱮᱞ ᱮᱫᱟ, ᱵᱟ ᱤᱧ ᱱᱚᱰᱮ ᱵᱟᱹᱧ ᱧᱟᱢ ᱮᱫᱟ, ᱡᱟᱦᱟᱸ ᱫᱚ ᱠᱚᱞᱯᱚ ᱵᱤᱜᱽᱜᱟᱱ ᱠᱟᱹᱦᱱᱤ ᱠᱚ, ᱜᱳᱭᱮᱱᱫᱟ ᱠᱟᱹᱦᱱᱤ ᱠᱚ, ᱵᱟ ᱵᱷᱳᱣᱛᱤᱠ ᱠᱟᱹᱦᱱᱤ ᱠᱚ, ᱵᱟ ᱨᱚᱢᱢᱚ ᱨᱚᱪᱚᱱᱟ, ᱦᱮᱸ, ᱥᱚᱢᱟᱞᱳᱪᱚᱱᱟ ᱵᱟ ᱵᱮᱣᱨᱟ ᱥᱟᱶᱦᱮᱫ, ᱚᱱᱟ ᱠᱚᱫᱚ ᱠᱟᱹᱴᱤᱡ ᱠᱟᱹᱴᱤᱡ ᱠᱚ ᱪᱟᱨᱪᱟᱜ ᱠᱟᱱ ᱜᱮᱭᱟ᱾ ᱛᱚᱵᱮ ᱚᱱᱟ ᱠᱚᱫᱚ ᱵᱟᱝ ᱧᱮᱞᱚᱜ ᱠᱟᱱᱟ᱾ ᱵᱟ ᱫᱟᱬᱟᱱ ᱨᱮᱱᱟᱜ ᱥᱟᱶᱦᱮᱫ ᱡᱟᱦᱟᱸ? ᱦᱮᱸ, ᱚᱱᱟ ᱠᱚᱦᱚᱸ ᱢᱮᱱᱟᱜᱼᱟ, ᱚᱱᱟ ᱠᱚᱦᱚᱸ ᱢᱮᱱᱟᱜᱼᱟ᱾ ᱟᱵᱚ ᱥᱚᱦᱟᱜᱤ ᱦᱮᱢᱵᱨᱚᱢᱟᱜ ᱢᱤᱫᱴᱮᱱ ᱟᱹᱰᱤ ᱠᱚᱢ ᱟᱨᱠᱤ᱾ ᱦᱮᱸ, ᱠᱚᱢ, ᱠᱚᱢ᱾ ᱥᱚᱢᱟᱞᱳᱪᱚᱱᱟ, ᱱᱚᱣᱟ ᱵᱮᱣᱨᱟ ᱥᱟᱶᱦᱮᱫ, ᱦᱮᱸ, ᱪᱤᱴᱷᱤ ᱥᱟᱠᱟᱢ ᱦᱚᱸ ᱢᱮᱱᱟᱜᱼᱟ, ᱟᱨ ᱥᱟᱸᱜᱷᱟᱨ ᱥᱟᱶᱦᱮᱫ ᱦᱚᱸ ᱢᱮᱱᱟᱜᱼᱟ, ᱚᱱᱟ ᱫᱚ ᱠᱚᱢ᱾ ᱠᱤᱱᱛᱩ ᱱᱚᱜᱼᱚᱭ ᱡᱮ ᱠᱚᱞᱯᱚ ᱵᱤᱜᱽᱜᱟᱱ ᱠᱟᱹᱦᱱᱤ, ᱜᱳᱭᱮᱱᱫᱟ ᱠᱟᱹᱦᱱᱤ, ᱵᱷᱳᱣᱛᱤᱠ ᱠᱟᱹᱦᱱᱤ, ᱱᱚᱣᱟ ᱠᱚᱫᱚ ᱟᱵᱚ ᱫᱚ ᱵᱟᱵᱚᱱ ᱧᱮᱞ ᱧᱟᱢ ᱮᱫᱟ᱾ ᱜᱤᱫᱽᱨᱟᱹ ᱥᱟᱶᱦᱮᱫ ᱟᱨ ᱛᱚᱨᱡᱚᱢᱟ ᱥᱟᱶᱦᱮᱫ ᱦᱚᱸ ᱡᱟᱹᱱᱤᱡ ᱢᱟᱲᱟᱝ ᱥᱮᱫ ᱫᱚ ᱩᱱᱟᱹᱜ ᱵᱟᱝ ᱪᱟᱨᱪᱟᱣ ᱟᱠᱟᱱ ᱛᱟᱦᱮᱱᱟ, ᱢᱮᱱᱠᱷᱟᱱ ᱵᱟᱹᱭ ᱵᱟᱹᱭ ᱛᱮ ᱛᱚᱨᱡᱚᱢᱟ ᱥᱟᱶᱦᱮᱫ ᱥᱮᱱ ᱦᱚᱸ ᱟᱵᱚᱨᱮᱱ ᱚᱱᱚᱞᱤᱭᱟᱹ ᱠᱚ ᱞᱟᱦᱟᱜ ᱠᱟᱱᱟ᱾ ᱞᱟᱦᱟᱜ ᱠᱟᱱᱟ ᱠᱚ, ᱥᱮ ᱪᱮᱫ ᱞᱮᱠᱟ? ᱦᱳᱭ, ᱞᱟᱦᱟᱜ ᱠᱟᱱᱟ ᱠᱚ, ᱮᱠᱫᱚᱢ᱾ ᱟᱪᱪᱷᱟ, ᱱᱚᱜᱼᱚᱭ ᱡᱟᱦᱟᱸ ᱠᱚ ᱞᱟᱹᱭᱮᱱᱟ ᱡᱮ ᱱᱚᱜᱼᱚ ᱠᱚᱫᱚ ᱵᱟᱝ ᱪᱟᱨᱪᱟᱜ ᱠᱟᱱᱟ, ᱞᱟᱞᱪᱟᱸᱫ, ᱟᱢ ᱪᱮᱫ ᱮᱢ ᱢᱚᱱᱮᱭᱟ ᱡᱮ ᱵᱟᱝ ᱪᱟᱨᱪᱟᱜ ᱨᱮᱱᱟᱜ ᱚᱡᱮ ᱠᱚᱫᱚ ᱪᱮᱫ ᱠᱚ ᱦᱩᱭ ᱫᱟᱲᱮᱭᱟᱜᱼᱟ? ᱪᱮᱫᱟᱜ ᱵᱟᱝ ᱪᱟᱨᱪᱟᱜ ᱠᱟᱱᱟ? ᱟᱹᱰᱤ ᱱᱟᱯᱟᱭ ᱠᱩᱠᱞᱤ᱾ ᱵᱟᱝ ᱪᱟᱨᱪᱟ ᱨᱮᱱᱟᱜ ᱚᱡᱮ ᱫᱚ ᱯᱳᱭᱞᱳ ᱡᱟᱦᱟᱸ ᱚᱡᱮ ᱦᱤᱡᱩᱜ ᱠᱟᱱᱟ, ᱚᱱᱟ ᱫᱚ ᱦᱩᱭᱩᱜ ᱠᱟᱱᱟ ᱩᱱᱢᱟᱫᱚᱱᱟ᱾ ᱢᱤᱫᱴᱟᱝ ᱚᱱᱚᱞᱤᱭᱟᱹ ᱥᱮ ᱚᱱᱚᱬᱦᱤᱭᱟᱹ ᱡᱚᱠᱷᱚᱱ ᱟᱡ ᱮ ᱥᱨᱤᱥᱴᱤᱭᱟ, ᱢᱤᱫᱴᱟᱝ ᱩᱱᱢᱟᱫᱚᱱᱟ ᱛᱟᱦᱮᱱᱟ, ᱢᱤᱫᱴᱟᱝ ᱪᱷᱟᱴᱯᱟᱴᱟᱣ ᱛᱟᱦᱮᱱᱟ ᱢᱚᱱᱮᱨᱮ, ᱦᱮᱸ, ᱡᱮ ᱱᱚᱣᱟ ᱤᱧᱤᱧ ᱛᱮᱭᱟᱨ ᱨᱟᱠᱟᱵ ᱞᱮᱠᱷᱟᱱ ᱥᱮ ᱱᱚᱣᱟᱧ ᱚᱞ ᱞᱮᱠᱷᱟᱱ ᱦᱚᱲ ᱠᱚ ᱯᱟᱲᱦᱟᱣ ᱛᱤᱧᱟ, ᱤᱧᱟᱹᱜ ᱠᱟᱛᱷᱟ ᱥᱮ ᱤᱧᱟᱹᱜ ᱴᱨᱟᱱᱥᱞᱮᱥᱚᱱ ᱦᱚᱲ ᱠᱚ ᱯᱟᱲᱦᱟᱣᱟ᱾ ᱱᱚᱣᱟ ᱡᱮ ᱢᱤᱫᱴᱟᱝ ᱡᱟᱦᱟᱸ ᱯᱨᱚᱛᱛᱟᱥᱟ, ᱚᱱᱟ ᱯᱨᱚᱛᱛᱟᱥᱟ ᱠᱤᱱᱛᱩ ᱱᱤᱛ ᱨᱮᱱ ᱚᱱᱚᱞᱤᱭᱟᱹ ᱠᱚᱴᱷᱮᱱ ᱵᱟᱹᱱᱩᱜ᱾ ᱤᱧ ᱡᱟᱦᱟᱸᱧ ᱞᱟᱹᱭᱟ, ᱱᱚᱣᱟᱴᱟᱜ ᱦᱚᱸ ᱢᱤᱫᱴᱟᱝ ᱚᱡᱮ ᱦᱩᱭ ᱫᱟᱲᱮᱭᱟᱜᱼᱟ ᱡᱮ ᱱᱚᱜᱼᱚᱭ ᱱᱤᱛᱚᱜ ᱥᱟᱶᱛᱟ ᱟᱹᱨᱤ ᱥᱚᱢᱚᱥᱥᱟ ᱡᱟᱸᱜᱮ ᱢᱮᱱᱟᱜᱼᱟ, ᱠᱟᱹᱣᱰᱤ ᱟᱹᱨᱤ ᱡᱟᱸᱜᱮ ᱢᱮᱱᱟᱜᱼᱟ, ᱥᱤᱠᱷᱱᱟᱹᱛ ᱟᱹᱨᱤ ᱡᱟᱸᱜᱮ ᱢᱮᱱᱟᱜᱼᱟ, ᱱᱤᱛ ᱦᱚᱸ ᱢᱮᱱᱟᱜ ᱜᱮᱭᱟ᱾ ᱮᱵᱟᱨ ᱡᱟᱦᱟᱸᱭ ᱥᱟᱶᱦᱮᱫᱤᱭᱟᱹ ᱠᱟᱱᱟᱭ, ᱡᱟᱦᱟᱸᱭ ᱚᱞᱟᱭ, ᱩᱱᱤ ᱫᱚ ᱡᱟᱦᱟᱸ ᱥᱟᱶᱛᱟ ᱨᱮ ᱧᱮᱞᱟᱭ, ᱡᱟᱦᱟᱸ ᱟᱭᱟᱜ ᱥᱟᱢᱟᱝ ᱨᱮ ᱧᱮᱞᱟᱭ, ᱚᱱᱟᱜᱮ ᱱᱩᱭ ᱫᱚ ᱚᱞᱟᱭ᱾ ᱟᱫᱚ ᱚᱱᱟ ᱠᱷᱚᱱᱟᱜ ᱥᱟᱦᱟ ᱠᱟᱛᱮ ᱟᱭᱟᱜ ᱥᱤᱨᱡᱚᱱ ᱫᱟᱲᱮ ᱫᱚ ᱛᱷᱨᱤᱞᱟᱨ ᱨᱮ ᱵᱟᱝ ᱥᱮᱱ ᱫᱟᱲᱮᱭᱟᱜ ᱠᱟᱱᱟ, ᱚᱱᱟ ᱥᱟᱦᱟ ᱠᱟᱛᱮ ᱯᱷᱤᱠᱥᱚᱱ ᱨᱮ ᱵᱟᱝ ᱥᱮᱱ ᱫᱟᱲᱮᱭᱟᱜ ᱠᱟᱱᱟ᱾ ᱟᱨ ᱱᱚᱣᱟᱴᱟᱜ ᱦᱚᱸ ᱠᱟᱛᱷᱟ ᱠᱟᱱᱟ, ᱱᱤᱛᱚᱜ ᱦᱚᱸ ᱢᱤᱫᱴᱮᱱ ᱥᱟᱱᱛᱟᱲ ᱚᱱᱚᱞᱤᱭᱟᱹᱣᱟᱜ ᱚᱞ ᱠᱟᱹᱢᱤ ᱫᱚ ᱠᱟᱱᱟ ᱯᱟᱨᱴ ᱴᱟᱭᱤᱢ ᱠᱟᱹᱢᱤ᱾ ᱩᱱᱤᱭᱟᱜ ᱚᱱᱮ ᱠᱟᱹᱢᱤ ᱟᱨᱡᱟᱣ ᱠᱟᱛᱮ ᱡᱟᱦᱟᱸ ᱥᱚᱢᱚᱭ ᱛᱟᱦᱮᱱ ᱛᱟᱭᱟ, ᱵᱟᱨᱜᱤᱞ ᱥᱚᱢᱚᱭ ᱛᱟᱦᱮᱱ ᱛᱟᱭᱟ, ᱚᱱᱟ ᱥᱚᱢᱚᱭ ᱨᱮ ᱩᱱᱤ ᱡᱟᱦᱟᱸ ᱛᱤᱱᱟᱹᱜ ᱮ ᱚᱞ ᱫᱟ, ᱚᱞ ᱫᱟᱭ, ᱚᱱᱟ ᱫᱚ ᱠᱤᱱᱛᱩ ᱢᱤᱫᱴᱮᱱ ᱥᱟᱶᱦᱮᱫ ᱦᱟᱨᱟ ᱞᱟᱹᱜᱤᱫ ᱡᱚᱛᱷᱮᱥᱴᱚ ᱥᱚᱢᱚᱭ ᱵᱟᱝ ᱠᱟᱱᱟ᱾ ᱟᱪᱪᱷᱟ, ᱟᱵᱮᱱᱟᱜ ᱱᱚᱝᱠᱟ ᱠᱤ ᱢᱚᱱᱮ ᱦᱩᱭᱩᱜ ᱛᱟᱵᱮᱱᱟ, ᱟᱵᱮᱱ ᱵᱟᱱᱟ ᱦᱚᱲ ᱜᱮᱵᱮᱱ ᱞᱟᱹᱭᱟ, ᱥᱟᱸᱜᱷᱟᱨ ᱥᱟᱶᱦᱮᱫ ᱞᱟᱹᱜᱤᱫ ᱛᱮᱫᱚ ᱩᱱᱤ ᱟᱹᱰᱤ ᱵᱟᱹᱲᱛᱤ ᱫᱮᱥ ᱫᱤᱥᱚᱢ ᱫᱩᱱᱤᱭᱟᱹ ᱥᱟᱸᱜᱷᱟᱨ ᱦᱩᱭᱩᱜ ᱛᱟᱭᱟ, ᱱᱚᱜᱼᱚ ᱱᱚᱝᱠᱟᱱᱟᱜ ᱜᱷᱟᱸᱜᱚᱴ ᱠᱚ ᱟᱵᱚ ᱢᱚᱫᱽᱫᱷᱮ ᱚᱱᱟ ᱢᱮᱱᱟᱜᱼᱟ᱾ ᱵᱟᱥᱛᱚᱵᱤᱠ ᱜᱷᱚᱴᱚᱱᱟ ᱠᱚᱢᱟ ᱢᱮᱱᱟᱜ ᱜᱮ, ᱛᱚᱵᱮ ᱠᱷᱩᱵ ᱥᱟᱭᱮᱱᱥ ᱯᱷᱤᱠᱥᱚᱱ ᱚᱞ ᱞᱟᱹᱜᱤᱫ ᱫᱚᱢᱮ ᱵᱤᱜᱽᱜᱟᱱ ᱵᱟᱰᱟᱭ ᱨᱮᱱᱟᱜ ᱦᱚᱸ ᱞᱟᱹᱠᱛᱤ ᱫᱚ ᱵᱟᱹᱱᱩᱜᱼᱟ᱾ ᱟᱨ ᱵᱟᱝᱠᱷᱟᱱ, ᱦᱮᱸ ᱥᱮ? ᱠᱟᱨᱚᱱ ᱛᱚᱨᱡᱚᱢᱟ ᱥᱟᱶᱦᱮᱫ ᱵᱟᱰᱟᱭ ᱞᱟᱹᱜᱤᱫ ᱛᱮ ᱟᱹᱰᱤ ᱮᱴᱟᱜ ᱮᱴᱟᱜ ᱯᱟᱹᱨᱥᱤ ᱠᱚᱨᱮᱱᱟᱜ, ᱮᱴᱟᱜ ᱮᱴᱟᱜ ᱵᱷᱟᱥᱟ ᱠᱚᱨᱮᱱᱟᱜ ᱚᱞ ᱵᱮᱞ ᱠᱚ ᱯᱟᱲᱦᱟᱜ ᱦᱩᱭᱩᱜᱼᱟ, ᱱᱤᱭᱟᱹ ᱠᱚᱨᱮᱱᱟᱜ ᱛᱷᱤᱭᱳᱨᱤ ᱠᱚ ᱵᱟᱰᱟᱭ ᱦᱩᱭᱩᱜᱼᱟ᱾ ᱚᱱᱟ ᱢᱟ ᱞᱟᱹᱠᱛᱤ, ᱚᱱᱟ ᱢᱟ ᱫᱚᱨᱠᱟᱨ ᱜᱮ᱾ ᱵᱤᱥᱮᱥ ᱠᱚᱨᱮ ᱴᱨᱟᱱᱥᱞᱮᱥᱚᱱ ᱨᱮᱫᱚ ᱟᱢ ᱫᱚ ᱵᱤᱵᱷᱤᱱᱱᱚ ᱞᱮᱝᱜᱩᱭᱮᱡᱽ, ᱟᱵᱚ ᱫᱚ ᱦᱚᱭ ᱵᱟᱝᱞᱟ, ᱦᱤᱱᱫᱤ ᱟᱨ ᱤᱝᱨᱮᱡᱤ, ᱱᱚᱜᱼᱚ ᱱᱟ ᱴᱨᱟᱱᱥᱞᱮᱥᱚᱱ ᱨᱮᱜᱮ ᱢᱮᱱᱟᱜ ᱵᱚᱱᱟ᱾ ᱡᱟᱦᱟᱸ ᱛᱤᱱᱟᱹᱜ ᱦᱩᱭᱩᱜ ᱠᱟᱱᱟ, ᱮᱴᱟᱜ ᱞᱮᱝᱜᱩᱭᱮᱡᱽ, ᱵᱷᱟᱨᱚᱛ ᱨᱮᱱᱟᱜ, ᱵᱷᱟᱨᱚᱛᱵᱚᱨᱥᱚ ᱨᱮᱱᱟᱜ ᱟᱨᱚ ᱮᱴᱟᱜ ᱞᱮᱝᱜᱩᱭᱮᱡᱽ ᱠᱷᱚᱱᱟᱜ ᱵᱟᱵᱚ ᱴᱨᱟᱱᱥᱞᱮᱥᱚᱱ ᱫᱟᱲᱮᱭᱟᱜ ᱠᱟᱱᱟ, ᱱᱚᱣᱟ ᱠᱷᱟᱹᱛᱤᱨ ᱛᱮ ᱚᱱᱟ ᱞᱮᱝᱜᱩᱭᱮᱡᱽ ᱵᱟᱵᱚ ᱵᱟᱲᱟᱭᱟ᱾ ᱢᱟᱱᱮ ᱥᱤᱠᱠᱷᱟ ᱨᱮᱱᱟᱜ ᱚᱵᱷᱟᱵᱽ ᱱᱤᱛ ᱦᱚᱸ ᱢᱮᱱᱟᱜ ᱜᱮᱭᱟ᱾ ᱥᱟᱭᱮᱱᱥ ᱯᱷᱤᱠᱥᱚᱱ ᱨᱮᱱᱟᱜ ᱡᱟᱦᱟᱸᱧ ᱞᱟᱹᱭ ᱠᱮᱫᱟ, ᱚᱸᱰᱮ ᱫᱚ ᱵᱤᱜᱽᱜᱟᱱ ᱦᱚᱭᱛᱳ ᱩᱱᱟᱹᱜ ᱵᱟᱰᱟᱭ ᱫᱚ ᱵᱟᱝ ᱦᱩᱭᱩᱜᱼᱟ, ᱡᱮᱦᱮᱛᱩ ᱚᱱᱟ ᱫᱚ ᱠᱚᱞᱯᱚᱱᱟ ᱨᱮᱱᱟᱜ ᱢᱤᱫᱴᱟᱝ ᱵᱮᱯᱟᱨ ᱠᱟᱱᱟ᱾ ᱦᱮᱸ, ᱡᱟᱨ ᱯᱷᱚᱞᱮ ᱱᱚᱜᱼᱚ ᱱᱟ ᱫᱚ ᱞᱟᱹᱠᱛᱤ ᱠᱟᱱᱟ ᱠᱷᱩᱵ᱾ ᱟᱨ ᱪᱚᱨᱪᱟ ᱟᱨᱚ ᱵᱮᱥᱤ ᱵᱟᱝ ᱦᱩᱭ ᱨᱮᱱᱟᱜ ᱠᱚᱭᱮᱠᱴᱤ ᱠᱟᱨᱚᱱ ᱫᱚ ᱦᱩᱭᱩᱜ ᱠᱟᱱᱟ ᱪᱮᱫ, ᱢᱟᱱᱮ ᱚᱱᱟ ᱚᱵᱚᱥᱥᱳᱭ ᱡᱟᱦᱟᱸ ᱟᱵᱚ ᱵᱚᱱ ᱞᱟᱹᱭ ᱠᱮᱜᱼᱟ ᱡᱮ ᱚᱨᱛᱷᱚᱱᱤᱛᱤ ᱢᱤᱫᱴᱟᱝ ᱵᱮᱯᱟᱨ ᱢᱮᱱᱟᱜᱼᱟ᱾ ᱤᱧ ᱢᱤᱫᱴᱟᱝ ᱵᱷᱟᱜᱮ ᱵᱳᱭ ᱩᱪᱷᱟᱹᱱ ᱟᱠᱟᱱᱟ, ᱦᱮᱸ, ᱩᱱᱤ ᱦᱚᱭᱛᱳ ᱢᱤᱫᱴᱟᱝ ᱥᱴᱩᱰᱮᱱᱴ ᱯᱟᱲᱦᱟᱜ ᱠᱟᱱᱟᱭ, ᱯᱟᱲᱦᱟᱣ ᱥᱟᱱᱟᱭᱮ ᱠᱟᱱᱟ, ᱩᱱᱤ 300 ᱴᱟᱠᱟ, 400 ᱴᱟᱠᱟ ᱦᱚᱭᱛᱳ ᱫᱟᱢ ᱵᱟᱭ ᱠᱤᱨᱤᱧ ᱫᱟᱲᱮᱭᱟᱜ ᱠᱟᱱᱟ᱾ ᱱᱚᱜᱼᱚᱭ ᱡᱮ ᱢᱤᱫᱴᱟᱝ ᱚᱯᱚᱨᱤᱯᱩᱨᱱᱚᱛᱟ ᱟᱨᱠᱤ, ᱱᱩᱭ ᱡᱟᱦᱟᱸᱭ ᱚᱞ ᱞᱮᱫᱟᱭ ᱩᱱᱤ ᱦᱚᱭᱛᱳ ᱥᱮ ᱵᱟᱝ ᱟᱹᱠᱷᱨᱤᱧᱚᱜ ᱠᱟᱱ ᱛᱟᱭᱟ ᱵᱳᱭ, ᱟᱵᱟᱨ ᱡᱟᱦᱟᱸᱭ ᱠᱤᱨᱤᱧ ᱞᱟᱹᱜᱤᱫ ᱩᱱᱤᱭᱟᱜ ᱛᱤᱨᱮ ᱯᱚᱭᱥᱟ ᱵᱟᱹᱱᱩᱜᱼᱟ᱾ ᱱᱚᱜᱼᱚᱭ ᱡᱮ ᱢᱤᱫᱴᱟᱝ ᱰᱷᱤᱝᱰᱟᱣ ᱢᱤᱫᱴᱟᱝ ᱦᱟᱞᱚᱛ ᱟᱨᱠᱤ, ᱠᱟᱹᱣᱰᱤ ᱨᱮᱱᱟᱜ ᱦᱟᱞᱚᱛ, ᱱᱚᱣᱟ ᱠᱚᱦᱚᱸ ᱡᱟᱸᱜᱮ ᱥᱤᱨᱡᱟᱹᱣ ᱮᱫᱟᱭ᱾ ᱫᱷᱟᱹᱨᱛᱤ ᱥᱟᱶᱦᱮᱫ ᱥᱟᱞᱟᱜ ᱟᱵᱚᱣᱟᱜ ᱡᱳᱜᱟᱡᱳᱜᱽ, ᱟᱵᱚᱣᱟᱜ ᱮᱱᱮᱯᱮᱢ, ᱟᱵᱚᱣᱟᱜ ᱩᱯᱨᱩᱢ ᱴᱷᱮᱱ ᱦᱚᱸ ᱚᱠᱟ ᱴᱷᱮᱱ ᱪᱚᱝ ᱚᱵᱷᱟᱵᱽ ᱛᱟᱦᱮᱱ ᱠᱟᱱᱟ, ᱱᱚᱝᱠᱟ ᱟᱢᱟᱜ ᱢᱚᱱᱮ ᱦᱩᱭᱩᱜᱼᱟ, ᱢᱟᱞᱚᱛᱤ? ᱦᱮᱸ, ᱚᱱᱟ ᱦᱚᱸᱛᱚ ᱦᱮᱸ ᱜᱮ᱾ ᱱᱤᱛᱚᱜ ᱫᱷᱟᱹᱨᱛᱤ ᱥᱟᱶᱦᱮᱫ ᱯᱟᱲᱦᱟᱣ ᱞᱟᱹᱜᱤᱫ ᱛᱮ ᱡᱟᱦᱟᱸ ᱫᱷᱤ ᱫᱚᱨᱠᱟᱨᱟ, ᱡᱟᱦᱟᱸ ᱫᱷᱤ ᱡᱟᱹᱨᱩᱲᱟ, ᱚᱱᱟ ᱫᱷᱤ ᱩᱠᱩᱨ ᱛᱟᱵᱚᱱ? ᱟᱵᱚᱨᱮᱱ ᱡᱟᱦᱟᱸᱭ ᱯᱟᱹᱴᱷᱩᱣᱟᱹ ᱠᱚ, ᱩᱱᱠᱩ ᱱᱤᱛᱚᱜ ᱩᱱᱠᱩᱣᱟᱜ ᱪᱟᱱᱟᱪ ᱯᱟᱲᱦᱟᱣ ᱞᱟᱹᱜᱤᱫ ᱠᱚ ᱦᱤᱢᱥᱤᱢᱚᱜ ᱠᱟᱱᱟ᱾ ᱩᱱᱠᱩ ᱫᱚ ᱪᱮᱫ ᱥᱟᱶᱦᱮᱫ ᱮ ᱯᱟᱲᱦᱟᱣ ᱟᱢᱟ? ᱪᱮᱫ ᱠᱟᱵᱽᱵᱚ ᱩᱱᱤ ᱯᱟᱲᱦᱟᱣ ᱟᱢᱟᱭ? ᱱᱤᱛᱚᱜ ᱚᱱᱟᱛᱮ ᱥᱤᱠᱷᱱᱟᱹᱛ ᱥᱮ ᱚᱱᱟ ᱵᱤᱥᱥᱚ ᱥᱟᱦᱤᱛᱛᱚ ᱯᱟᱲᱦᱟᱣ ᱞᱟᱹᱜᱤᱫ ᱢᱤᱫᱴᱟᱝ ᱫᱷᱤ ᱟᱵᱚ ᱞᱟᱦᱟ ᱛᱮᱭᱟᱨ ᱦᱩᱭᱩᱜ ᱛᱟᱵᱚᱱᱟ, ᱥᱮ ᱢᱮᱱᱠᱷᱟᱱ ᱚᱱᱠᱟᱱ ᱯᱟᱹᱴᱷᱩᱣᱟᱹ ᱛᱮᱭᱟᱨ ᱦᱩᱭᱩᱜ ᱛᱟᱵᱚᱱᱟ᱾ ᱠᱚ ᱪᱷᱟᱰᱟ ᱠᱟᱛᱮ ᱦᱚᱸ ᱛᱚ ᱚᱱᱚᱞᱤᱭᱟᱹ ᱠᱚᱣᱟᱜ ᱦᱚᱸ ᱛᱚ ᱱᱚᱣᱟ ᱛᱚ ᱞᱟᱹᱠᱛᱤ ᱠᱟᱱᱟ, ᱥᱮ ᱪᱮᱫ ᱞᱮᱠᱟ? ᱚᱱᱚᱞᱤᱭᱟᱹ ᱠᱚᱣᱟᱜ ᱛᱚ ᱫᱷᱟᱹᱨᱛᱤ ᱥᱟᱶᱦᱮᱫ ᱥᱟᱞᱟᱜ ᱱᱚᱣᱟ ᱡᱟᱦᱟᱸ ᱥᱟᱹᱜᱟᱹᱭ ᱡᱚᱲᱟᱣ, ᱱᱚᱣᱟ ᱛᱚ ᱞᱟᱹᱠᱛᱤ ᱠᱟᱱᱟ᱾ ᱮᱠᱟᱞ, ᱮᱠᱟᱞ, ᱩᱱᱠᱩ ᱢᱟ ᱮᱠᱟᱞ, ᱮᱠᱟᱞ, ᱮᱠᱟᱞ᱾ ᱮᱠᱟᱞ ᱞᱟᱹᱠᱛᱤ ᱠᱟᱱ ᱛᱟᱠᱚᱣᱟ᱾ ᱟᱫᱚ ᱫᱷᱟᱹᱨᱛᱤ ᱥᱟᱶᱦᱮᱫ ᱥᱟᱶ ᱛᱩᱞᱩᱡ ᱞᱮᱠᱷᱟᱱ ᱱᱤᱛᱚᱜ ᱜᱩᱴ ᱛᱮ ᱥᱟᱱᱛᱟᱲᱤ ᱥᱟᱶᱦᱮᱫ ᱨᱮ ᱡᱟᱦᱟᱸ ᱫᱷᱟᱨᱟ ᱨᱮᱱᱟᱜ ᱵᱚᱱᱚᱫᱚᱞ ᱦᱤᱡᱩᱜ ᱠᱟᱱᱟ, ᱱᱤᱭᱟᱹ ᱠᱚᱵᱚᱱ ᱞᱟᱹᱭᱮᱫᱼᱟ᱾ ᱢᱮᱱᱠᱷᱟᱱ ᱡᱩᱫᱤ ᱫᱷᱟᱹᱨᱛᱤ ᱥᱟᱶᱦᱮᱫ ᱥᱟᱶ ᱵᱚᱱ ᱛᱩᱞᱩᱡᱟ, ᱮᱱᱠᱷᱟᱱ ᱜᱩᱴ ᱛᱮ ᱥᱟᱱᱛᱟᱲᱤ ᱥᱟᱶᱦᱮᱫ ᱱᱤᱛᱚᱜ ᱚᱠᱟ ᱴᱷᱟᱶ ᱨᱮ ᱢᱮᱱᱟᱜ ᱟᱠᱟᱫᱟ, ᱞᱟᱞᱪᱟᱸᱫᱽ? ᱟᱵᱚ ᱫᱚ ᱡᱮᱦᱮᱛᱩ ᱵᱟᱝᱞᱟ ᱨᱮ ᱫᱤᱥᱚᱢ ᱨᱮ ᱢᱮᱱᱟᱜ ᱵᱚᱱᱟ, ᱯᱚᱥᱪᱤᱢ ᱵᱟᱝᱞᱟ ᱨᱮ ᱢᱮᱱᱟᱜ ᱵᱚᱱᱟ, ᱚᱱᱟ ᱵᱟᱝᱞᱟ ᱥᱟᱦᱤᱛᱛᱚ ᱨᱮᱱᱟᱜ ᱯᱨᱮᱠᱠᱷᱤᱛ ᱜᱮ ᱱᱚᱰᱮᱧ ᱥᱟᱵ ᱨᱟᱠᱟᱵᱟ᱾ ᱟᱨ ᱤᱧ ᱫᱚ ᱡᱮᱦᱮᱛᱩ ᱠᱟᱵᱽᱵᱚ ᱨᱮᱱ ᱢᱤᱫᱴᱟᱝ ᱯᱟᱴᱷᱚᱠ ᱠᱟᱹᱱᱟᱹᱧ, ᱠᱟᱵᱽᱵᱚᱴᱟ ᱟᱹᱰᱤᱧ ᱠᱩᱥᱤᱭᱟᱜᱼᱟ, ᱥᱟᱱᱛᱟᱲᱤ ᱠᱟᱵᱽᱵᱚ, ᱚᱱᱟᱛᱮ ᱠᱟᱵᱽᱵᱚ ᱠᱷᱚᱱᱟᱜ ᱜᱮ ᱠᱟᱛᱷᱟᱧ ᱮᱦᱚᱵ ᱮᱫᱟ᱾ ᱤᱧᱟᱹᱜ ᱡᱮᱴᱩᱠᱩ ᱢᱚᱱᱮ ᱦᱩᱭ ᱠᱟᱱᱟ, ᱵᱟᱝᱞᱟ ᱥᱟᱦᱤᱛᱛᱚ ᱡᱚᱠᱷᱚᱱ ᱨᱚᱵᱤᱱᱫᱨᱚ ᱯᱚᱨᱚᱵᱚᱨᱛᱤ ᱡᱩᱜᱽ ᱡᱚᱠᱷᱚᱱ ᱪᱟᱞᱟᱜ ᱠᱟᱱ ᱛᱟᱦᱮᱸᱫ ᱟᱨᱠᱤ, 1940 ᱯᱚᱨᱮ, ᱵᱟᱠᱤ ᱥᱚᱢᱚᱭᱴᱟ ᱱᱤᱛ ᱦᱟᱹᱨᱤᱡ ᱡᱟᱦᱟᱸ, ᱚᱱᱟ ᱦᱩᱭᱩᱜ ᱠᱟᱱᱟ ᱨᱚᱵᱤᱱᱫᱨᱚ ᱯᱚᱨᱚᱵᱚᱨᱛᱤ ᱡᱩᱜᱽ, ᱟᱫᱷᱩᱱᱤᱠ ᱡᱩᱜᱽ ᱨᱮᱱᱟᱜ ᱜᱮ ᱢᱤᱫᱴᱟᱝ ᱦᱟᱹᱴᱤᱧ᱾ ᱛᱚ ᱟᱵᱚ ᱥᱟᱱᱛᱟᱲᱤ ᱠᱟᱵᱽᱵᱚ ᱤᱫᱤ ᱠᱟᱛᱮ ᱫᱚ ᱱᱚᱜᱼᱚ ᱱᱟ ᱨᱚᱵᱤᱱᱫᱨᱚ ᱯᱚᱨᱚᱵᱚᱨᱛᱤ ᱡᱩᱜᱽ ᱨᱮ ᱢᱮᱱᱟᱜᱼᱟ ᱢᱮᱱᱛᱮ ᱤᱧ ᱢᱚᱱᱮᱭᱟ᱾ ᱟᱨ ᱪᱷᱳᱴᱳ ᱜᱚᱞᱯᱚ ᱦᱚᱸ ᱢᱤᱫᱴᱟᱝ ᱵᱷᱟᱜᱮ ᱡᱟᱭᱜᱟ ᱨᱮᱜᱮ ᱢᱮᱱᱟᱜᱼᱟ᱾ ᱮᱠᱫᱚᱢ ᱵᱟᱫᱚᱞ ᱦᱮᱢᱵᱨᱚᱢ ᱵᱟ ᱞᱚᱠᱠᱷᱤᱱᱟᱨᱟᱭᱚᱱ ᱦᱟᱸᱥᱫᱟ, ᱠᱷᱮᱨᱣᱟᱞ ᱵᱟᱹᱥᱭᱟᱹ, ᱱᱩᱜᱼᱩ ᱱᱩᱠᱩ ᱠᱚᱣᱟᱜ ᱚᱞ ᱟᱨᱠᱤ, ᱱᱩᱠᱩ ᱠᱚᱣᱟᱜ ᱚᱞ ᱦᱚᱸ ᱡᱚᱛᱷᱮᱥᱴᱚ ᱵᱷᱟᱜᱮ, ᱟᱹᱰᱤ ᱫᱟᱢᱟᱱ, ᱟᱹᱰᱤ ᱢᱚᱡᱽ ᱚᱞ᱾ ᱡᱟᱦᱟᱸ ᱠᱚᱫᱚ ᱡᱮᱢᱚᱱ ᱠᱷᱮᱨᱣᱟᱞ ᱵᱟᱹᱥᱭᱟᱹ ᱫᱚ ᱛᱩᱞᱚᱱᱟ ᱜᱟᱱᱚᱜᱼᱟ ᱱᱤᱛ ᱨᱮᱱ ᱪᱷᱳᱴᱳ ᱜᱚᱞᱯᱚᱠᱟᱨ ᱡᱟᱦᱟᱸᱭ ᱠᱚ ᱢᱮᱱᱟᱜ ᱠᱚᱣᱟ ᱵᱟᱝᱞᱟ ᱨᱮᱱ ᱟᱨᱠᱤ, ᱱᱤᱛ ᱨᱮᱱ ᱮᱠᱫᱚᱢ ᱡᱟᱦᱟᱸᱭ, ᱱᱩᱠᱩ ᱠᱚ ᱥᱟᱞᱟᱜ ᱦᱚᱸ ᱛᱚ ᱠᱷᱮᱨᱣᱟᱞ ᱵᱟᱹᱥᱭᱟᱹ ᱚᱞ ᱛᱩᱞᱚᱱᱟ ᱜᱟᱱᱚᱜᱼᱟ᱾ ᱦᱮᱸ, ᱟᱨ ᱚᱱᱟ ᱥᱟᱶᱛᱮ ᱡᱷᱚᱛᱚ ᱠᱷᱚᱱᱟᱜ ᱢᱟᱨᱟᱝ ᱡᱤᱱᱤᱥ ᱡᱟᱦᱟᱸ ᱦᱩᱭᱩᱜ ᱠᱟᱱᱟ ᱚᱱᱩᱵᱟᱫ, ᱱᱚᱵᱷᱮᱞ, ᱩᱯᱚᱱᱱᱟᱥ ᱟᱨᱠᱤ, ᱱᱚᱜᱼᱚ ᱱᱟ ᱠᱚ ᱤᱫᱤ ᱠᱟᱛᱮ ᱟᱹᱰᱤ ᱛᱟᱭᱚᱢ ᱨᱮ, ᱱᱚᱣᱟ ᱠᱚᱫᱚ ᱛᱩᱞᱩᱡ ᱞᱮᱠᱟᱱ ᱡᱟᱭᱜᱟ ᱫᱚ ᱟᱹᱣᱨᱤᱭᱟᱜᱼᱟ ᱱᱤᱛ ᱦᱚᱸ᱾ ᱮᱱᱠᱷᱟᱱ ᱞᱟᱹᱭᱮᱫᱼᱟ ᱡᱮ ᱟᱹᱰᱤ ᱟᱭᱢᱟ ᱦᱤᱸᱥ ᱠᱚᱨᱮ ᱜᱮ ᱛᱩᱞᱩᱡ ᱞᱮᱠᱟᱱᱟᱜ ᱴᱷᱟᱶ ᱨᱮᱫᱚ ᱟᱹᱣᱨᱤ ᱵᱚᱱ ᱥᱮᱴᱮᱨᱚᱜᱼᱟ, ᱟᱨ ᱠᱤᱪᱷᱩ ᱠᱤᱪᱷᱩ ᱦᱤᱸᱥ ᱠᱚᱨᱮ ᱫᱚ ᱛᱩᱞᱩᱡ ᱜᱟᱱᱚᱜ ᱠᱟᱱᱟ᱾ ᱟᱥᱚᱜ ᱟᱵᱚᱱ ᱮᱴᱟᱜ ᱡᱟᱦᱟᱸ ᱠᱚ ᱦᱤᱸᱥ ᱠᱚ ᱢᱮᱱᱟᱜᱼᱟ, ᱤᱱᱟᱹ ᱥᱮᱫ ᱛᱮᱦᱚᱸ ᱤᱱᱟᱹ ᱞᱟᱦᱟᱱᱛᱤ ᱦᱩᱭᱩᱜᱼᱟ, ᱟᱨ ᱱᱚᱣᱟ ᱟᱵᱚᱣᱟᱜ ᱵᱚᱫᱚᱞᱚᱜ ᱠᱟᱱ ᱡᱟᱦᱟᱸ ᱫᱷᱟᱨᱟ, ᱤᱱᱟᱹ ᱫᱚ ᱵᱚᱫᱚᱞᱚᱜ ᱥᱟᱶ ᱥᱟᱶᱛᱮ ᱞᱟᱦᱟᱱᱛᱤ ᱥᱮᱱ ᱛᱮ ᱞᱟᱦᱟ ᱤᱫᱤᱜᱼᱟ, ᱞᱟᱦᱟᱱᱛᱤ ᱰᱟᱦᱟᱨ ᱨᱮ ᱪᱟᱪᱚ ᱤᱫᱤᱜᱼᱟ᱾ ᱱᱤᱭᱟᱹ ᱟᱸᱥ ᱫᱚᱦᱚ ᱠᱟᱛᱮ ᱜᱮ ᱛᱮᱦᱮᱧᱟᱜ ᱱᱤᱭᱟᱹ ᱯᱟᱹᱦᱤᱞ ᱦᱟᱹᱴᱤᱧ ᱨᱮᱱᱟᱜ ᱜᱟᱞᱢᱟᱨᱟᱣ ᱫᱚ ᱱᱚᱰᱮ ᱵᱚᱱ ᱢᱩᱪᱟᱹᱫᱟ᱾ ᱫᱚᱥᱟᱨ ᱦᱟᱹᱴᱤᱧ ᱨᱮ ᱟᱨᱦᱚᱸ ᱟᱵᱮᱱ ᱥᱟᱞᱟᱜ ᱧᱟᱯᱟᱢ ᱦᱩᱭᱩᱜᱼᱟ᱾ ᱢᱟ ᱛᱮᱦᱮᱧ ᱫᱚ ᱱᱤᱱᱟᱹᱜ ᱜᱮ᱾ ᱥᱟᱱᱛᱟᱲᱤ ᱟᱠᱷᱲᱟ ᱨᱮ ᱥᱮᱴᱮᱨ ᱞᱮᱱ ᱠᱷᱟᱹᱛᱤᱨ ᱟᱵᱮᱱ ᱵᱟᱱᱟ ᱦᱚᱲ ᱜᱮ ᱟᱹᱰᱤ ᱟᱹᱰᱤ ᱜᱩᱱ ᱢᱟᱱᱟᱣ ᱥᱟᱨᱦᱟᱣ ᱥᱟᱶᱛᱮ ᱡᱚᱦᱟᱨ᱾ ᱡᱚᱦᱟᱨ ᱜᱮ᱾ ᱡᱚᱦᱟᱨ ᱜᱮ᱾ ᱥᱟᱱᱛᱟᱲᱤ ᱥᱟᱶᱦᱮᱫ ᱨᱮᱱᱟᱜ ᱫᱷᱟᱨᱟᱵᱚᱨᱚᱱ ᱵᱟᱵᱚᱫ ᱛᱮ ᱜᱟᱞᱢᱟᱨᱟᱣ ᱨᱮᱭᱟᱜ ᱯᱳᱭᱞᱳ ᱦᱟᱹᱴᱤᱧ ᱯᱮ ᱟᱸᱡᱚᱢ ᱠᱮᱫ ᱛᱟᱵᱚᱱᱟ᱾ ᱱᱚᱣᱟ ᱨᱮᱫᱚ ᱠᱚ ᱥᱮᱞᱮᱫ ᱞᱮᱱᱟ ᱞᱟᱞᱪᱟᱸᱫᱽ ᱥᱚᱨᱮᱱ, ᱢᱟᱞᱚᱛᱤ ᱦᱮᱢᱵᱽᱨᱚᱢ ᱟᱨ ᱥᱩᱛᱞᱟᱞ ᱥᱚᱨᱮᱱ᱾ ᱱᱚᱣᱟ ᱨᱮᱭᱟᱜ ᱫᱚᱥᱟᱨ ᱦᱟᱹᱴᱤᱧ ᱫᱚ ᱜᱟᱯᱟ ᱩᱪᱷᱟᱹᱱᱚᱜᱼᱟ᱾ ᱟᱨ ᱟᱸᱡᱚᱢᱚᱜᱼᱟ ᱪᱟᱯᱟᱢᱩᱱᱤ ᱵᱮᱥᱨᱟ ᱟᱨ ᱥᱟᱶᱛᱮᱱ ᱠᱚᱣᱟᱜ ᱥᱮᱨᱮᱧ᱾ ᱟᱨ ᱢᱟᱡᱟᱱ 2:30 ᱵᱟᱡᱟᱜ ᱠᱷᱚᱱ 3 ᱵᱟᱡᱟᱜ ᱦᱟᱹᱵᱤᱡ ᱩᱪᱷᱟᱹᱱᱚᱜᱼᱟ ᱢᱟᱡᱟᱱ ᱵᱮᱲᱟ ᱨᱮᱭᱟᱜ ᱥᱟᱱᱛᱟᱲᱤ ᱟᱠᱷᱲᱟ᱾ ᱤᱱᱟᱹ ᱵᱮᱜᱚᱨ ᱢᱳᱭᱛᱨᱤ ᱪᱮᱱᱮᱞ ᱨᱮ ᱛᱤᱠᱤᱱ 12:30 ᱵᱟᱡᱟᱜ ᱠᱷᱚᱱ 1 ᱵᱟᱡᱟᱜ ᱦᱟᱹᱵᱤᱡ ᱩᱪᱷᱟᱹᱱᱚᱜᱼᱟ ᱥᱟᱱᱛᱟᱲᱤ ᱥᱮᱨᱮᱧ ᱟᱠᱷᱲᱟ᱾ ᱜᱟᱯᱟᱱᱟᱜ ᱟᱠᱷᱲᱟ ᱠᱟᱹᱢᱤ ᱦᱚᱨᱟ ᱯᱮ ᱟᱸᱡᱚᱢ ᱠᱮᱫ ᱛᱟᱵᱚᱱᱟ᱾ ᱱᱚᱣᱟ ᱥᱟᱶ ᱛᱮᱜᱮ ᱛᱮᱦᱮᱧᱟᱜ ᱥᱟᱱᱛᱟᱲᱤ ᱟᱠᱷᱲᱟ ᱫᱚ ᱱᱚᱰᱮ ᱜᱮ ᱢᱩᱪᱟᱹᱫ ᱮᱱᱟ᱾